ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱨᱟᱹᱥᱠᱟᱹ ᱠᱷᱚᱵᱚᱨ, ᱱᱤᱛᱚᱜ ᱫᱚ ᱟᱹᱞᱤᱧ ᱢᱮᱱᱟᱜ ᱞᱤᱧᱟ ᱵᱟᱹᱨᱯᱟᱫᱟ ᱵᱟᱡᱟᱨ ᱩᱯᱟᱹᱞ ᱢᱟᱴᱷ ᱨᱮ᱾ ᱦᱳᱭ, ᱩᱯᱟᱹᱞ ᱢᱟᱴᱷ ᱨᱮ᱾ ᱢᱟᱱᱮ ᱵᱷᱤᱛᱤᱨ ᱥᱮᱱ ᱫᱚ ᱟᱹᱣᱨᱤ ᱞᱤᱧ ᱵᱚᱞᱚᱱᱟ᱾ ᱦᱳᱭ᱾ ᱵᱟᱦᱨᱮ ᱯᱟᱥᱴᱟ ᱨᱮᱜᱮ ᱢᱮᱱᱟᱜ ᱞᱤᱧᱟ᱾ ᱱᱤᱛ ᱦᱟᱸᱜ ᱞᱤᱧ ᱵᱚᱞᱚᱱ ᱞᱟᱹᱜᱤᱫᱼᱟ᱾ ᱵᱟᱦᱟ ᱵᱚᱸᱜᱟ ᱦᱚᱛᱮᱛᱮ ᱟᱹᱰᱤ ᱪᱚᱨᱚᱠ ᱪᱚᱨᱚᱠ ᱚᱯᱷᱟᱨ ᱪᱟᱹᱞᱩᱜ ᱠᱟᱱᱟ᱾ ᱚᱱᱟ ᱠᱚ ᱟᱸᱡᱚᱢ ᱠᱟᱛᱮ ᱟᱹᱞᱤᱧ ᱯᱩᱨᱟᱹ ᱟᱫᱢᱚᱫᱟᱣ ᱠᱟᱛᱮ ᱞᱤᱧ ᱥᱮᱴᱮᱨ ᱟᱠᱟᱱᱟ᱾ ᱯᱩᱨᱟᱹ ᱞᱤᱧ ᱠᱟᱢᱥᱟᱣ ᱥᱮᱴᱮᱨ ᱟᱠᱟᱱᱟ᱾ ᱠᱟᱢᱥᱟᱣ ᱥᱮᱴᱮᱨ ᱟᱠᱟᱱᱟᱞᱤᱧ᱾ ᱟᱨ ᱱᱤᱛ ᱦᱟᱸᱜ ᱞᱤᱧ ᱵᱚᱞᱚᱱᱟ ᱵᱷᱤᱛᱤᱨ ᱥᱮᱫ᱾ ᱟᱨ ᱱᱤᱛ ᱡᱟᱦᱟᱸ ᱜᱮᱴᱚᱯ ᱛᱮᱯᱮ ᱧᱮᱞᱮᱫ ᱞᱤᱧᱟ, ᱱᱚᱣᱟ ᱫᱚ ᱦᱟᱸᱜ ᱯᱩᱨᱟᱹ ᱞᱤᱧ ᱵᱚᱫᱚᱞ ᱩᱛᱟᱹᱨᱟ᱾ ᱯᱩᱨᱟᱹ ᱞᱤᱧ ᱵᱚᱫᱚᱞ ᱩᱛᱟᱹᱨᱟ᱾ ᱵᱷᱤᱛᱤᱨ ᱵᱚᱞᱚ ᱛᱟᱭᱚᱢ ᱚᱸᱰᱮ ᱦᱟᱸᱜ ᱞᱤᱧ ᱧᱮᱞᱟ ᱪᱮᱫ ᱪᱮᱫ ᱦᱮᱱᱟᱜ ᱠᱟᱜᱼᱟ, ᱚᱠᱟ ᱠᱚᱞᱤᱧ ᱠᱩᱥᱤᱭᱟᱜ ᱠᱟᱱᱟ᱾ ᱦᱳᱭ᱾ ᱟᱨ ᱱᱤᱛᱚᱜ ᱫᱷᱟᱹᱵᱤᱡ ᱦᱚᱸ ᱡᱩᱫᱤ ᱟᱹᱣᱨᱤ ᱯᱮ ᱦᱤᱡᱩᱜᱼᱟ ᱩᱯᱟᱹᱞ ᱢᱟᱴᱷ, ᱦᱤᱡᱩᱜ ᱛᱟᱵᱚᱱ ᱯᱮ, ᱪᱮᱫᱟᱜ ᱥᱮ ᱵᱟᱦᱟ ᱵᱚᱸᱜᱟ ᱥᱮᱴᱮᱨ ᱮᱱᱟ᱾ ᱥᱮᱴᱮᱨ ᱩᱛᱟᱹᱨ ᱮᱱᱟ᱾ ᱟᱨ ᱢᱟᱨᱮ ᱠᱟᱪᱟ, ᱢᱟᱨᱮ ᱥᱟᱹᱲᱤ ᱠᱚ ᱵᱟᱸᱫᱮ ᱠᱟᱛᱮᱫ ᱢᱟ ᱵᱟᱝ ᱜᱟᱱᱚᱜ ᱛᱟᱵᱚᱱᱟ᱾ ᱵᱟᱝ ᱮᱱᱮᱡ ᱥᱟᱱᱟ᱾ ᱵᱟᱝ ᱮᱱᱮᱡ ᱥᱟᱱᱟ᱾ ᱚᱱᱟ ᱠᱷᱟᱹᱛᱤᱨ ᱱᱟᱣᱟᱱᱟᱜ ᱤᱫᱤ ᱛᱟᱵᱚᱱ ᱯᱮ, ᱪᱮᱫᱟᱜ ᱥᱮ ᱚᱯᱷᱟᱨ ᱪᱟᱞᱟᱜ ᱠᱟᱱᱟ᱾ ᱚᱯᱷᱟᱨ ᱪᱟᱞᱟᱜ ᱠᱟᱱᱟ᱾ ᱟᱹᱰᱤ ᱰᱷᱮᱨ ᱫᱟᱢ ᱢᱟ ᱵᱟᱝᱟ᱾ ᱠᱚᱢ ᱥᱚᱢ ᱫᱟᱢ᱾ ᱠᱚᱢ ᱥᱚᱢ ᱠᱚᱛᱮ ᱜᱮ ᱧᱟᱢᱚᱜ ᱠᱟᱱᱟ, ᱚᱯᱷᱟᱨ ᱪᱟᱞᱟᱜ ᱠᱟᱱᱟ᱾ ᱛᱚ ᱦᱤᱡᱩᱜ ᱛᱟᱵᱚᱱ ᱯᱮ, ᱜᱤᱫᱽᱨᱟᱹ ᱴᱷᱮᱡ ᱠᱷᱚᱱ ᱮᱛᱚᱦᱚᱵ ᱠᱟᱛᱮ ᱥᱮᱬᱟ ᱦᱚᱲ ᱫᱷᱟᱹᱵᱤᱡ᱾ ᱡᱚᱛᱚ ᱦᱚᱲ ᱵᱟᱠᱷᱨᱟ ᱜᱮ ᱥᱩᱵᱤᱫᱷᱟ ᱜᱮᱭᱟ᱾ ᱦᱳᱭ᱾ ᱛᱚ ᱴᱷᱤᱠ ᱜᱮᱭᱟ, ᱱᱤᱛᱚᱜ ᱞᱟᱝ ᱥᱮᱱ ᱞᱮᱱ ᱜᱮ, ᱦᱳᱭ᱾ ᱛᱟᱯᱚᱨᱮ ᱞᱟᱝ ᱧᱮᱞᱟ᱾ ᱟᱨ ᱪᱮᱫ ᱟᱯᱮ ᱞᱮᱠᱟᱱᱟᱜ ᱠᱚ ᱦᱮᱡ ᱟᱠᱟᱱᱟ, ᱯᱩᱨᱟᱹ ᱵᱟᱰᱟᱭ ᱦᱚᱪᱚ ᱯᱮᱭᱟᱞᱤᱧ᱾ ᱦᱳᱭ, ᱟᱨ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱯᱮ, ᱤᱱᱟᱹ ᱠᱷᱟᱡ ᱫᱚ ᱟᱯᱮᱭᱟᱜ ᱢᱚᱱ ᱯᱚᱥᱚᱱᱫ ᱨᱮᱱᱟᱜ ᱦᱚᱸ ᱛᱟᱦᱮᱸ ᱠᱚᱜ ᱜᱮᱭᱟ, ᱵᱟᱝ ᱞᱟᱹᱭᱚᱜᱚᱜᱼᱟ᱾ ᱟᱨ ᱵᱟᱪᱮᱛᱟ᱾ ᱫᱮᱞᱟ ᱛᱚᱵᱮ, ᱚᱠᱛᱚ ᱵᱟᱝ ᱵᱤᱞᱚᱢ᱾ ᱪᱚᱞᱚ᱾ ᱮ ᱵᱟᱯ ᱨᱮ! ᱢᱟᱱᱮ ᱱᱚᱜᱼᱚᱭ ᱢᱟᱞᱟ ᱠᱚ, ᱯᱟᱜᱽᱨᱟ ᱠᱚ ᱥᱮᱴ ᱥᱚᱦᱚ ᱱᱚᱣᱟ ᱦᱚᱸ ᱧᱟᱢᱚᱜ ᱠᱟᱱᱟ᱾ ᱵᱟᱯᱟ, ᱩᱱ ᱪᱚᱨᱚᱠ ᱪᱚᱨᱚᱠ ᱡᱤᱱᱤᱥ᱾ ᱩᱱ ᱫᱤᱱ ᱢᱟ ᱥᱟᱹᱲᱤ ᱜᱤᱧ ᱵᱟᱲᱟᱭ ᱛᱟᱦᱮᱸᱫ, ᱱᱚᱜᱼᱚᱭ ᱱᱤᱭᱟᱹ ᱞᱮᱠᱟ ᱞᱟᱝ ᱦᱮᱡ ᱮᱱᱟ, ᱱᱚᱜᱼᱚᱭ ᱧᱮᱞ ᱯᱮ᱾ ᱵᱟᱯᱟ᱾ ᱥᱟᱢᱱᱟ ᱨᱮᱜᱮ ᱡᱚᱠᱷᱚᱱ ᱱᱩᱱ ᱪᱚᱨᱚᱠ ᱥᱟᱢᱱᱟ ᱯᱟᱥᱴᱟ ᱨᱮᱜᱮ, ᱢᱟᱱᱮ ᱟᱹᱣᱨᱤ ᱞᱤᱧ ᱵᱚᱞᱚᱱᱟ ᱵᱷᱤᱛᱤᱨ ᱯᱟᱥᱴᱟ ᱫᱚ᱾ ᱦᱳᱭ᱾ ᱵᱟᱦᱨᱮ ᱯᱟᱥᱴᱟ ᱨᱮᱜᱮ ᱱᱩᱱ ᱪᱚᱨᱚᱠ ᱪᱚᱨᱚᱠ ᱡᱤᱱᱤᱥ᱾ ᱟᱨ ᱵᱷᱤᱛᱤᱨ ᱵᱚᱞᱚ ᱞᱮᱱᱠᱷᱟᱱ ᱛᱤᱱ ᱪᱚᱨᱚᱠ ᱪᱚᱨᱚᱠ ᱡᱤᱱᱤᱥ, ᱚᱱᱟ ᱫᱚ ᱵᱟᱲᱟᱭᱚᱜᱼᱟ ᱦᱟᱸᱜ᱾ ᱢᱟᱱᱮ ᱱᱚᱣᱟ ᱠᱚ ᱦᱚᱨᱚᱜ ᱠᱟᱛᱮᱫ, ᱵᱟᱸᱫᱮ ᱠᱟᱛᱮᱫ, ᱢᱟᱱᱮ ᱱᱚᱣᱟ ᱫᱚ ᱦᱚᱴᱚᱜ ᱨᱮ ᱥᱮ? ᱦᱳᱭ, ᱦᱳᱭ, ᱦᱚᱴᱚᱜ ᱨᱮ᱾ ᱯᱟᱜᱽᱨᱟ ᱠᱚ, ᱞᱩᱛᱩᱨ ᱠᱚ ᱵᱟᱠᱷᱨᱟ ᱵᱟ? ᱤᱧ ᱫᱚ ᱱᱚᱜᱼᱚ ᱱᱟ ᱟᱹᱰᱤ ᱡᱳᱨᱤᱧ ᱪᱚᱭᱮᱥ ᱟᱠᱟᱫᱟ᱾ ᱵᱟᱯᱟ, ᱟᱹᱰᱤ ᱠᱷᱟᱛᱨᱟ ᱠᱷᱟᱛᱨᱟ᱾ ᱪᱚᱞᱚ, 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 ᱪᱚᱞᱚ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱮᱱᱴᱨᱤ ᱦᱩᱭᱩᱜ ᱠᱟᱱᱟ᱾ ᱵᱟᱯ ᱨᱮ ᱵᱟᱯ, ᱯᱩᱨᱟᱹ ᱵᱷᱤᱲ᱾ ᱩᱯᱟᱹᱞ ᱢᱟᱴᱷ ᱯᱩᱨᱟᱹ ᱞᱩᱴ ᱚᱯᱷᱟᱨ ᱮ ᱮᱢᱚᱜ ᱠᱟᱱᱟᱭ, ᱚᱱᱟ ᱠᱷᱟᱹᱛᱤᱨ ᱫᱚᱢᱮ ᱦᱚᱲ ᱠᱚ ᱥᱮᱴᱮᱨ ᱟᱠᱟᱱᱟ᱾ ᱢᱟᱱᱮ ᱵᱷᱤᱲ ᱪᱮᱛᱟᱱ ᱵᱷᱤᱲ, ᱢᱟᱱᱮ ᱪᱟᱱᱥ ᱵᱟᱝ ᱧᱟᱢᱚᱜᱼᱟ, ᱚᱱᱠᱟ ᱵᱷᱤᱲ᱾ ᱟᱫᱚ ᱚᱱᱟᱜᱤᱧ ᱞᱟᱹᱭᱟ, ᱡᱟᱦᱟᱸᱭ ᱠᱚ ᱡᱩᱫᱤ ᱵᱚᱱ ᱛᱟᱭᱚᱢᱚᱜ ᱠᱟᱱᱟ, ᱯᱩᱨᱟᱹ ᱵᱚᱱ ᱛᱟᱭᱚᱢ ᱩᱛᱟᱹᱨᱚᱜᱼᱟ᱾ ᱚᱱᱟ ᱠᱷᱟᱹᱛᱤᱨ ᱞᱟᱜᱮ ᱫᱷᱟᱨᱟ ᱵᱚᱱ ᱦᱤᱡᱩᱜ ᱢᱟ᱾ ᱟᱨ ᱱᱚᱰᱮ ᱵᱤᱴᱤ ᱵᱚᱱ ᱧᱮᱞ ᱫᱟᱲᱮᱭᱟᱭ ᱠᱟᱱᱟ, ᱦᱮᱡ ᱥᱚᱸᱜᱮ ᱢᱚᱱᱮ ᱨᱤᱡᱷᱟᱹᱣ ᱩᱛᱟᱹᱨᱮᱱ ᱛᱟᱭᱟ ᱥᱟᱹᱲᱤ ᱨᱮ᱾ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱵᱟᱠᱷᱨᱟ ᱥᱟᱹᱲᱤ ᱥᱮᱴ ᱢᱮᱱᱟᱜ ᱠᱟᱜᱼᱟ, ᱚᱱᱟ ᱥᱟᱞᱟᱜ ᱛᱮ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱵᱟᱠᱷᱨᱟ ᱦᱚᱸ ᱫᱷᱩᱛᱤ ᱥᱮᱴ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱ ᱠᱤᱭᱩᱴ ᱮ ᱧᱮᱞᱚᱜ ᱠᱟᱱᱟᱭ ᱵᱟᱸᱫᱮ ᱛᱟᱭᱚᱢ ᱵᱤᱴᱤ᱾ ᱟᱨ ᱠᱚᱲᱟ ᱠᱟᱛᱷᱟ ᱪᱮᱫ ᱤᱧ ᱞᱟᱹᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱤᱧᱟᱹᱜ ᱢᱚᱱᱮ ᱢᱟ ᱟᱠᱚᱴ ᱮᱱᱟ ᱴᱟᱭᱟᱞ ᱫᱷᱩᱛᱤ ᱨᱮ, ᱡᱟᱦᱟᱸ ᱫᱚ ᱧᱟᱢᱚᱜ ᱠᱟᱱᱟ ᱩᱯᱟᱹᱞ ᱢᱟᱴᱷ ᱨᱮ᱾ ᱥᱟᱹᱨᱤᱜᱮ ᱵᱚᱭᱦᱟ ᱢᱤᱥᱤ ᱠᱚ, ᱞᱚᱜᱚᱱ ᱫᱷᱟᱨᱟ ᱦᱤᱡᱩᱜ ᱛᱟᱵᱚᱱ ᱯᱮ, ᱟᱨ ᱵᱟᱠᱷᱟᱱ ᱵᱟᱦᱟ ᱵᱚᱸᱜᱟ ᱯᱚᱞᱚᱢᱚᱜᱼᱟ, ᱠᱩᱠᱢᱩ ᱠᱩᱠᱢᱩ ᱨᱮᱜᱮ ᱛᱟᱦᱮᱸ ᱜᱚᱫᱚᱜᱼᱟ᱾ ᱟᱨ ᱱᱤᱛᱚᱜ ᱫᱚᱵᱚᱱ ᱥᱮᱴᱮᱨ ᱟᱠᱟᱱᱟ ᱱᱚᱰᱮ ᱦᱟᱸᱜ ᱥᱟᱹᱲᱤ ᱟᱨ ᱠᱟᱪᱟ ᱥᱮᱠᱥᱚᱱ᱾ ᱟᱨ ᱜᱚᱢᱠᱮ, ᱡᱚᱦᱟᱨ ᱜᱮ᱾ ᱟᱨ ᱡᱚᱦᱟᱨ ᱜᱮ᱾ ᱟᱨ ᱚᱠᱟ ᱞᱮᱠᱟᱱᱟᱜ ᱟᱭᱴᱮᱢ ᱠᱚ ᱦᱟᱸᱜ ᱱᱤᱛᱚᱜ ᱟᱨ ᱪᱮᱫ ᱞᱮᱠᱟᱱᱟᱜ ᱱᱟᱣᱟ ᱱᱟᱣᱟᱱᱟᱜ ᱦᱮᱱᱟᱜ ᱠᱟᱜᱼᱟ, ᱚᱱᱟ ᱠᱚ ᱠᱟᱹᱴᱤᱡ ᱵᱤᱱ ᱩᱫᱩᱜ ᱥᱚᱫᱚᱨ ᱧᱚᱜ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱦᱮᱸ, ᱱᱚᱣᱟ ᱠᱚᱢᱟ ᱟᱹᱰᱤ ᱵᱷᱟᱹᱜᱤ ᱞᱤᱧ ᱵᱩᱡᱷᱟᱹᱣ ᱟᱹᱞᱤᱧ ᱦᱟᱸᱜ ᱚᱠᱟ ᱠᱚ ᱦᱟᱸᱜ ᱞᱤᱧ, ᱱᱚᱣᱟ ᱠᱚᱫᱚ ᱦᱟᱸᱜ ᱟᱹᱰᱤ ᱵᱷᱟᱹᱜᱤ ᱞᱤᱧ ᱵᱩᱡᱷᱟᱹᱣ ᱵᱟᱲᱟ ᱠᱟᱜᱼᱟ, ᱵᱩᱡᱷᱟᱹᱣ᱾ ᱱᱚᱣᱟ ᱦᱟᱸᱜ ᱞᱤᱧ ᱤᱫᱤ ᱩᱛᱟᱹᱨ ᱜᱮᱭᱟ᱾ ᱟᱨ ᱱᱤᱭᱟᱹ ᱵᱟᱫᱮ ᱟᱨᱦᱚᱸ ᱚᱠᱟ ᱠᱚ ᱢᱮᱱᱟᱜᱼᱟ, ᱚᱱᱟ ᱠᱚ ᱦᱟᱸᱜ ᱱᱤᱛ ᱯᱩᱨᱟᱹ ᱢᱚᱱᱮ ᱞᱤᱧ ᱡᱳᱨ ᱩᱛᱟᱹᱨ ᱠᱟᱜᱼᱟ, ᱞᱤᱧ ᱤᱫᱤ ᱛᱟᱨᱟᱭ ᱜᱮᱭᱟ᱾ ᱥᱟᱹᱲᱤ ᱠᱚᱦᱚᱸ ᱱᱟᱣᱟᱱᱟᱜ ᱦᱮᱡ ᱟᱠᱟᱱᱟ᱾ ᱵᱟᱦᱟ ᱵᱚᱸᱜᱟ ᱥᱯᱮᱥᱟᱞ ᱦᱮᱡ ᱟᱠᱟᱱᱟ ᱯᱩᱨᱟᱹ ᱱᱟᱣᱟ ᱱᱟᱣᱟ᱾ ᱫᱷᱩᱛᱤ ᱠᱚᱦᱚᱸ᱾ ᱫᱷᱩᱛᱤ ᱠᱚᱦᱚᱸ᱾ ᱫᱷᱩᱛᱤ ᱠᱚᱦᱚᱸ᱾ ᱢᱟᱥᱮ᱾ ᱥᱟᱹᱲᱤ ᱠᱚ ᱦᱮᱡ ᱟᱠᱟᱱᱟ᱾ ᱥᱟᱹᱲᱤ ᱢᱟᱲᱟᱝ ᱞᱟᱝ ᱧᱮᱞ ᱧᱚᱜ᱾ ᱦᱳᱭ, ᱦᱳᱭ, ᱥᱟᱹᱲᱤ ᱢᱟᱲᱟᱝ᱾ ᱥᱟᱹᱲᱤ ᱢᱟᱲᱟᱝ᱾ ᱚᱱᱟ ᱠᱚ ᱧᱮᱞ ᱟᱵᱚᱱ᱾ ᱱᱚᱣᱟ ᱥᱟᱹᱲᱤ ᱜᱮ? ᱥᱟᱹᱲᱤ ᱠᱟᱱ ᱜᱮᱭᱟ, ᱱᱚᱣᱟ ᱴᱤᱥᱩ ᱠᱚᱴᱚᱱ ᱠᱟᱱᱟ᱾ ᱴᱤᱥᱩ ᱠᱚᱴᱚᱱ ᱵᱟ? ᱱᱚᱣᱟ ᱨᱮᱱᱟᱜ ᱦᱚᱸ ᱠᱟᱞᱟᱨ ᱵᱷᱤᱱᱟᱹ ᱵᱷᱤᱱᱟᱹ ᱠᱟᱞᱟᱨ ᱢᱮᱱᱟᱜᱼᱟ᱾ ᱮᱭ ᱜᱳ, ᱧᱮᱞ ᱢᱮᱥᱮ, ᱡᱷᱟᱞᱟᱠ ᱢᱟᱱᱮ ᱡᱷᱤᱞᱤᱠ ᱫᱚ᱾ ᱡᱷᱟᱞᱟᱠ, ᱯᱩᱨᱟᱹ ᱵᱚᱰᱤ ᱠᱚ, ᱟᱸᱪᱟᱨ ᱠᱚ᱾ ᱯᱩᱨᱟᱹ ᱱᱚᱝᱠᱟᱱᱟᱜ ᱦᱚᱸ ᱢᱤᱫᱴᱤᱡ ᱫᱚᱞᱟᱝ ᱤᱫᱤ ᱛᱚᱨᱟᱭᱟ᱾ ᱱᱤᱦᱟᱹᱛᱤ, ᱱᱤᱦᱟᱹᱛᱤ, ᱢᱟᱱᱮ ᱠᱟᱞᱟᱨ ᱟᱨᱦᱚᱸ ᱧᱮᱞ ᱵᱤᱱ, ᱠᱟᱞᱟᱨ, ᱠᱟᱞᱟᱨ ᱢᱮᱱᱟᱜᱼᱟ᱾ ᱠᱟᱞᱟᱨᱤᱧ ᱠᱩᱥᱤᱭᱟᱜ ᱠᱟᱱᱟ᱾ ᱱᱚᱣᱟ ᱫᱚ, ᱱᱚᱣᱟ ᱠᱟᱞᱟᱨ ᱱᱚᱣᱟ ᱫᱚ ᱧᱮᱞ ᱢᱮᱥᱮ᱾ ᱴᱤᱥᱩ ᱠᱚᱴᱚᱱ ᱵᱚᱱ ᱢᱮᱛᱟᱜ ᱠᱟᱱᱟ᱾ ᱦᱳᱭ, ᱱᱚᱣᱟ ᱫᱚ ᱴᱤᱥᱩ ᱠᱚᱴᱚᱱ ᱠᱟᱱᱟ᱾ ᱱᱚᱣᱟ ᱠᱚ᱾ ᱢᱟᱥᱮ ᱧᱮᱞ ᱛᱟᱵᱚᱱ᱾ ᱟᱹᱰᱤ ᱡᱷᱟᱞᱟᱠ ᱡᱷᱟᱞᱟᱠ ᱡᱷᱟᱞᱠᱟᱜ ᱠᱟᱱᱟ᱾ ᱱᱚᱣᱟ ᱨᱮᱱᱟᱜ ᱟᱨᱦᱚᱸ ᱠᱟᱞᱟᱨ ᱢᱮᱱᱟᱜ ᱜᱮᱭᱟ᱾ ᱵᱷᱮᱜᱟᱨ ᱵᱷᱮᱜᱟᱨ ᱠᱟᱞᱟᱨ ᱢᱮᱱᱟᱜ ᱟᱹᱰᱤ ᱜᱟᱱ ᱠᱟᱞᱟᱨ ᱢᱮᱱᱟᱜ ᱜᱮᱭᱟ᱾ ᱱᱚᱣᱟ ᱠᱚ᱾ ᱟᱫᱚ ᱴᱤᱥᱩ ᱠᱚᱴᱚᱱ ᱪᱮᱛᱟᱱ ᱨᱮᱱᱟᱜ ᱠᱟᱱᱟ᱾ ᱟᱪᱪᱷᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱠᱚ ᱢᱚᱨᱥᱟᱨᱟᱭᱤᱡᱽ ᱠᱚᱴᱚᱱ᱾ ᱟᱪᱪᱷᱟ᱾ ᱱᱚᱣᱟ ᱦᱚᱸ ᱵᱷᱤᱱᱟᱹ ᱵᱷᱤᱱᱟᱹ ᱠᱟᱞᱟᱨ ᱢᱮᱱᱟᱜᱼᱟ᱾ ᱢᱚᱨᱥᱟᱨᱟᱭᱤᱡᱽ ᱠᱚᱴᱚᱱ ᱠᱟᱱᱟ ᱱᱚᱣᱟ᱾ ᱢᱚᱨᱥᱟᱨᱟᱭᱤᱡᱽ ᱠᱚᱴᱚᱱ ᱠᱟᱱᱟ᱾ ᱱᱚᱜᱼᱚ ᱱᱚᱝᱠᱟ ᱟᱭᱳ ᱞᱟᱝ ᱤᱫᱤ ᱛᱚᱨᱟᱭᱟ᱾ ᱜᱟᱱᱚᱜ ᱜᱮᱭᱟ, ᱜᱟᱱᱚᱜ ᱜᱮᱭᱟ᱾ ᱟᱹᱰᱤ ᱪᱮᱦᱨᱟ ᱧᱮᱞᱚᱜ ᱠᱟᱱᱟ᱾ ᱢᱚᱨᱥᱟᱨᱟᱭᱤᱡᱽ ᱠᱚᱴᱚᱱ ᱱᱚᱣᱟ ᱫᱚ᱾ ᱡᱚᱛᱚ ᱠᱚᱴᱚᱱ ᱥᱟᱹᱲᱤ ᱠᱟᱱᱟ ᱱᱚᱣᱟ ᱫᱚ᱾ ᱠᱚᱴᱚᱱ ᱥᱟᱹᱲᱤ᱾ ᱟᱹᱰᱤ ᱠᱣᱟᱞᱤᱴᱤ, ᱠᱚᱴᱚᱱ ᱥᱟᱹᱲᱤᱢ ᱴᱷᱤᱠᱟᱹᱭᱟ ᱛᱚ, ᱟᱹᱰᱤ ᱠᱣᱟᱞᱤᱴᱤ ᱱᱚᱣᱟ ᱠᱚᱫᱚ᱾ ᱦᱮᱸ᱾ ᱱᱚᱣᱟ ᱦᱚᱸ ᱵᱷᱤᱱᱟᱹ ᱵᱷᱤᱱᱟᱹ ᱠᱟᱞᱟᱨ ᱢᱮᱱᱟᱜᱼᱟ᱾ ᱟᱹᱵᱤᱱ ᱚᱠᱟ ᱵᱤᱱ ᱪᱩᱡᱮᱜᱼᱟ, ᱧᱮᱞ ᱵᱤᱱ᱾ ᱠᱟᱞᱟᱨ ᱫᱚ ᱦᱮᱱᱟᱜ ᱠᱟᱜᱼᱟ᱾ ᱠᱟᱞᱟᱨ ᱢᱮᱱᱟᱜ ᱟᱠᱟᱫᱼᱟ᱾ ᱵᱷᱮᱜᱟᱨ ᱵᱷᱮᱜᱟᱨ ᱠᱟᱞᱟᱨ᱾ ᱵᱷᱮᱜᱟᱨ ᱵᱷᱮᱜᱟᱨ ᱠᱟᱞᱟᱨ᱾ ᱱᱚᱣᱟ ᱫᱚ ᱦᱟᱸᱜ ᱯᱤᱝᱠ ᱠᱟᱞᱟᱨ ᱠᱟᱱᱟ᱾ ᱠᱟᱞᱟᱨ, ᱦᱮᱸ᱾ ᱵᱟᱯᱟ᱾ ᱧᱮᱞ ᱵᱤᱱ᱾ ᱟᱨ? ᱟᱨᱦᱚᱸ ᱢᱮᱱᱟᱜ ᱜᱮᱭᱟ ᱠᱟᱞᱟᱨ᱾ ᱦᱳᱣᱟᱭᱤᱴ᱾ ᱟᱪᱪᱷᱟ, ᱟᱪᱪᱷᱟ᱾ White colour. ᱵᱟᱵᱟ, ᱛᱤᱱ ᱪᱚᱨᱚᱠ ᱧᱮᱞᱚᱜ ᱠᱟᱱᱟ ᱵᱟᱥᱮ᱾ ᱟᱪᱪᱷᱟ, ᱴᱷᱤᱠ ᱜᱮᱭᱟ, ᱱᱤᱱᱟᱹᱜ ᱜᱮ ᱚᱰᱚᱠ ᱵᱮᱱ ᱞᱤᱧ ᱴᱷᱤᱠᱟᱹ ᱩᱛᱟᱹᱨ ᱠᱮᱜᱼᱟ, ᱢᱟᱱᱮ ᱱᱚᱰᱮ ᱫᱚ ᱱᱚᱜᱼᱚᱭ ᱟᱸᱪᱚᱞ᱾ ᱢᱟᱱᱮ ᱧᱮᱞ ᱛᱮᱜᱮ, ᱦᱳᱭ, ᱧᱮᱞ ᱛᱮᱜᱮ᱾ ᱟᱸᱪᱚᱞ ᱱᱚᱣᱟ ᱛᱟᱦᱮᱱ ᱠᱟᱱᱟ᱾ ᱦᱳᱭ, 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 ᱦᱳᱭ᱾ ᱱᱤᱝᱠᱟᱹ ᱣᱟᱨᱠ ᱠᱟᱹᱴᱤᱡ ᱛᱟᱦᱮᱱ ᱠᱟᱱᱟ᱾ ᱟᱹᱰᱤ ᱵᱷᱟᱹᱜᱤ ᱛᱟᱦᱮᱱ ᱠᱟᱱᱟ᱾ ᱱᱚᱰᱮ ᱦᱟᱸᱜ ᱠᱟᱞᱟᱨ, ᱟᱹᱰᱤ ᱜᱟᱱ ᱠᱟᱞᱟᱨ ᱢᱮᱱᱟᱜ ᱠᱟᱜᱼᱟ᱾ ᱱᱚᱜᱼᱚᱭ ᱱᱚᱰᱮ ᱠᱷᱚᱡ ᱵᱚᱱ ᱵᱟᱲᱟᱭ ᱫᱟᱲᱮᱭᱟᱜᱼᱟ᱾ ᱱᱚᱜᱼᱚ ᱱᱚᱣᱟ ᱠᱚ ᱠᱟᱞᱟᱨ᱾ ᱨᱮᱰ ᱛᱟᱦᱮᱱ ᱠᱟᱱᱟ᱾ ᱜᱨᱮ᱾ ᱵᱟᱥ, ᱵᱟᱥ᱾ ᱨᱮᱰ ᱦᱳᱣᱟᱭᱤᱴ ᱠᱚ᱾ ᱟᱹᱰᱤ ᱜᱟᱱ, ᱟᱹᱰᱤ ᱜᱟᱱ᱾ ᱟᱭᱢᱟ ᱜᱟᱱ ᱠᱟᱞᱟᱨ ᱱᱚᱰᱮ ᱦᱮᱱᱟᱜ ᱠᱟᱜᱼᱟ, ᱵᱷᱮᱜᱟᱨ ᱵᱷᱮᱜᱟᱨᱟᱜ᱾ ᱱᱚᱣᱟ ᱠᱚ᱾ ᱛᱟᱯᱚᱨᱮ ᱟᱨᱦᱚᱸ, ᱢᱚᱴᱟᱢᱩᱴᱤ᱾ ᱟᱨᱦᱚᱸ ᱚᱞᱜᱟ᱾ ᱦᱮᱸ, ᱦᱮᱸ᱾ ᱚᱞᱜᱟ᱾ ᱮᱴᱟᱜᱟᱜ ᱦᱚᱸ ᱢᱮᱱᱟᱜ ᱠᱟᱜᱼᱟ᱾ ᱮᱴᱟᱜᱟᱜ ᱦᱚᱸ᱾ ᱚᱱᱟ ᱢᱚᱨᱥᱟᱨᱟᱭᱤᱡᱽ ᱠᱚᱴᱚᱱ᱾ ᱦᱳᱭ, ᱦᱳᱭ, ᱢᱚᱨᱥᱟᱨᱟᱭᱤᱡᱽ ᱠᱚᱴᱚᱱ ᱜᱮ ᱱᱚᱣᱟ᱾ ᱠᱟᱹᱢᱤ ᱱᱟᱥᱮᱱᱟᱜ ᱰᱤᱯᱷᱟᱨᱮᱱᱴ ᱛᱟᱦᱮᱱ ᱠᱟᱱᱟ᱾ ᱵᱷᱮᱜᱟᱨ ᱧᱚᱜ ᱜᱮᱭᱟ᱾ ᱵᱷᱮᱜᱟᱨ ᱵᱷᱮᱜᱟᱨ ᱠᱟᱹᱢᱤ ᱛᱟᱦᱮᱱ ᱠᱟᱱᱟ᱾ ᱟᱪᱪᱷᱟ, ᱟᱪᱪᱷᱟ᱾ ᱱᱚᱣᱟ ᱠᱚ ᱧᱮᱞ ᱵᱤᱱ᱾ ᱱᱟᱥᱮᱱᱟᱜ ᱠᱟᱹᱢᱤ ᱵᱷᱮᱜᱟᱨ ᱛᱟᱦᱮᱱ ᱠᱟᱱᱟ, ᱦᱳᱭ, ᱦᱳᱭ᱾ ᱱᱟᱥᱮᱱᱟᱜ ᱰᱤᱯᱷᱟᱨᱮᱱᱥ ᱛᱟᱦᱮᱱ ᱠᱟᱱᱟ᱾ ᱢᱚᱴᱟᱢᱩᱴᱤ ᱟᱹᱰᱤ ᱵᱷᱟᱹᱜᱤ ᱠᱣᱟᱞᱤᱴᱤ ᱡᱤᱱᱤᱥ ᱠᱟᱱᱟ᱾ ᱱᱚᱣᱟ ᱨᱮᱱᱟᱜ ᱦᱚᱸ ᱟᱨᱦᱚᱸ ᱟᱞᱟᱜᱽ ᱟᱞᱟᱜᱽ ᱠᱟᱞᱟᱨ ᱢᱮᱱᱟᱜᱼᱟ᱾ ᱢᱟᱱᱮ ᱱᱤᱛᱚᱜ ᱫᱷᱟᱹᱵᱤᱡ ᱦᱚᱸ ᱡᱩᱫᱤ ᱚᱠᱚᱭ ᱠᱚ ᱟᱹᱣᱨᱤ ᱵᱚᱱ ᱥᱮᱴᱮᱨᱚᱜᱼᱟ, ᱥᱮᱴᱮᱨᱚᱜ ᱛᱟᱵᱚᱱ ᱯᱮ᱾ ᱥᱮ ᱪᱮᱫ ᱠᱚᱢ ᱞᱟᱹᱭᱮᱜᱼᱟ? ᱦᱳᱭ, ᱦᱳᱭ᱾ ᱦᱮᱸ? ᱩᱯᱟᱹᱞ ᱢᱟᱴᱷ ᱡᱩᱫᱤ ᱱᱤᱛᱚᱜ ᱫᱷᱟᱹᱵᱤᱡ᱾ ᱦᱳᱭ᱾ ᱩᱱᱠᱩ ᱠᱚ ᱥᱮᱴᱮᱨᱚᱜ ᱛᱟᱵᱚᱱ ᱯᱮ᱾ ᱥᱮᱴᱮᱨᱚᱜ ᱛᱟᱵᱚᱱ ᱯᱮ᱾ ᱟᱨ ᱥᱟᱹᱲᱤ ᱵᱟᱪᱷᱟᱣ ᱠᱟᱛᱮ ᱤᱫᱤ ᱛᱟᱵᱚᱱ ᱯᱮ᱾ ᱱᱤᱦᱟᱹᱛᱤ, ᱱᱤᱦᱟᱹᱛᱤ᱾ ᱵᱮᱥ ᱵᱮᱥ ᱥᱟᱹᱲᱤ ᱧᱟᱢᱚᱜ ᱠᱟᱱᱟ᱾ ᱱᱚᱣᱟ ᱨᱮᱱᱟᱜ ᱦᱚᱸ ᱵᱷᱤᱱᱟᱹ ᱵᱷᱤᱱᱟᱹ ᱠᱟᱞᱟᱨ ᱛᱟᱦᱮᱱ ᱠᱟᱱᱟ᱾ ᱟᱪᱪᱷᱟ᱾ ᱱᱚᱣᱟ ᱫᱚ ᱪᱮᱫ ᱠᱚᱴᱚᱱ? ᱱᱚᱣᱟ ᱫᱚ ᱢᱩᱞ ᱠᱚᱴᱚᱱ ᱠᱟᱱᱟ᱾ ᱢᱩᱞ ᱠᱚᱴᱚᱱ ᱵᱟ? ᱟᱯᱟ᱾ ᱱᱚᱣᱟ ᱯᱮ ᱧᱮᱞ ᱫᱟᱲᱮᱭᱟᱜ ᱠᱟᱱᱟ, ᱢᱟᱱᱮ ᱛᱤᱱ ᱵᱷᱟᱹᱜᱤ ᱵᱷᱟᱹᱜᱤ ᱠᱟᱞᱟᱨ ᱟᱨ ᱟᱹᱰᱤ ᱵᱷᱟᱹᱜᱤ ᱥᱟᱹᱲᱤ ᱦᱚᱸ ᱵᱩᱡᱷᱟᱹᱜ ᱠᱟᱱᱟ ᱥᱟᱵ ᱠᱟᱛᱮ ᱦᱚᱸ᱾ ᱱᱚᱣᱟ ᱦᱚᱸ ᱠᱚᱴᱚᱱ ᱜᱮ᱾ ᱵᱟᱸᱫᱮ ᱦᱚᱸ ᱟᱹᱰᱤ ᱱᱚᱣᱟ ᱨᱮᱱᱟᱜ ᱵᱷᱟᱹᱜᱤ᱾ ᱠᱟᱹᱢᱤ ᱱᱟᱥᱮᱱᱟᱜ ᱚᱱᱟ ᱠᱷᱚᱱᱟᱜ ᱱᱟᱥᱮ ᱰᱤᱯᱷᱟᱨᱮᱱᱴ᱾ ᱱᱟᱥᱮᱱᱟᱜ ᱰᱤᱯᱷᱟᱨᱮᱱᱥ ᱛᱟᱦᱮᱱ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱮᱸ, ᱱᱚᱣᱟ ᱫᱚ ᱵᱞᱩ ᱨᱮ ᱛᱟᱦᱮᱱ ᱠᱟᱱᱟ, ᱧᱮᱞ ᱵᱤᱱ᱾ ᱟᱨ ᱱᱚᱣᱟ ᱠᱚᱫᱚ ᱱᱚᱣᱟ ᱠᱚᱫᱚ ᱦᱟᱸᱜ? ᱱᱚᱣᱟ ᱫᱚ ᱯᱚᱞᱤᱥᱴᱟᱨ ᱢᱤᱠᱥ ᱛᱟᱦᱮᱱ ᱠᱟᱱᱟ᱾ ᱟᱪᱪᱷᱟ᱾ ᱯᱚᱞᱤᱥᱴᱟᱨ ᱢᱤᱠᱥ ᱱᱟᱥᱮᱱᱟᱜ ᱛᱟᱦᱮᱱ ᱠᱟᱱᱟ ᱱᱚᱣᱟ ᱫᱚ᱾ ᱱᱚᱣᱟ ᱨᱮᱱᱟᱜ ᱟᱹᱰᱤ ᱜᱟᱱ ᱠᱟᱞᱟᱨ ᱱᱚᱝᱠᱟ ᱢᱮᱱᱟᱜᱼᱟ᱾ ᱵᱷᱤᱱᱟᱹ ᱵᱷᱤᱱᱟᱹ ᱠᱟᱞᱟᱨ᱾ ᱢᱟᱱᱮ ᱡᱟᱦᱟᱸ ᱞᱮᱠᱟᱱᱟᱜ ᱜᱮ ᱢᱤᱫ ᱦᱚᱲ ᱡᱩᱫᱤ ᱤᱫᱤ ᱥᱟᱱᱟᱭᱮᱭᱟ, ᱡᱷᱚᱛᱚ ᱨᱚᱠᱚᱢ ᱟᱭᱴᱮᱢ ᱱᱚᱰᱮ ᱧᱟᱢ ᱫᱟᱲᱮᱭᱟᱜᱼᱟ᱾ ᱡᱷᱚᱛᱚ ᱨᱚᱠᱚᱢ ᱟᱭᱴᱮᱢ ᱮᱵᱮᱞᱮᱵᱮᱞ ᱢᱮᱱᱟᱜ ᱟᱠᱟᱫᱼᱟ᱾ ᱜᱤᱫᱽᱨᱟᱹ ᱠᱚᱣᱟᱜ ᱦᱚᱸ ᱢᱮᱱᱟᱜᱼᱟ᱾ ᱜᱤᱫᱽᱨᱟᱹ ᱠᱚᱣᱟᱜ ᱦᱚᱸ ᱢᱮᱱᱟᱜᱼᱟ᱾ ᱛᱟᱯᱚᱨᱮ ᱱᱚᱜᱼᱚᱭ ᱠᱚᱯᱩᱞ ᱠᱚᱢᱵᱳ ᱦᱚᱸ ᱢᱮᱱᱟᱜᱼᱟ᱾ ᱚ ᱦᱚᱸ ᱦᱚᱸ᱾ ᱠᱚᱯᱩᱞ ᱠᱚᱢᱵᱳ᱾ ᱢᱟᱱᱮ ᱱᱚᱣᱟ ᱫᱚ ᱛᱤᱨᱤ ᱯᱩᱨᱩᱥ ᱵᱟᱠᱷᱨᱟ᱾ ᱠᱚᱴᱚᱱ ᱦᱚᱸ ᱛᱤᱨᱤ ᱯᱩᱨᱩᱥ ᱵᱟᱠᱷᱨᱟ᱾ ᱠᱚᱴᱚᱱ ᱥᱤᱞᱠ ᱛᱟᱦᱮᱱ ᱠᱟᱱᱟ᱾ ᱠᱚᱯᱩᱞ ᱠᱚᱢᱵᱳ ᱢᱟᱱᱮ ᱯᱩᱨᱟᱹ ᱰᱩᱭᱮᱴ ᱰᱩᱭᱮᱴ ᱱᱚᱣᱟ ᱫᱚ ᱦᱟᱸᱜ ᱢᱮᱱᱟᱜᱼᱟ, ᱡᱚᱲ ᱡᱚᱲ᱾ ᱚᱠᱚᱭ ᱠᱚ ᱚᱱᱟ ᱚᱱᱠᱟ ᱦᱚᱸ ᱟᱹᱰᱤ ᱜᱟᱱ ᱵᱚᱱ ᱠᱩᱥᱤᱭᱟᱜᱼᱟ ᱥᱮ? ᱟᱞᱟᱝ ᱡᱟᱦᱟᱸ ᱞᱮᱠᱟ᱾ ᱟᱞᱟᱝ ᱢᱟ ᱥᱴᱮᱡ, ᱢᱟᱱᱮ ᱯᱨᱳᱜᱨᱟᱢ ᱯᱤᱪᱷᱤ ᱜᱮ ᱢᱮᱪᱤᱝ᱾ ᱡᱚᱲ ᱡᱚᱲ, ᱦᱳᱭ᱾ ᱟᱞᱟᱝ ᱫᱚ ᱡᱚᱲ ᱡᱚᱲ᱾ ᱨᱮᱰ ᱨᱮ ᱤᱭᱮᱞᱳ ᱛᱟᱦᱮᱱ ᱠᱟᱱᱟ᱾ ᱟᱪᱪᱷᱟ, ᱟᱪᱪᱷᱟ᱾ ᱨᱮᱰ ᱤᱭᱮᱞᱳ ᱢᱮᱥᱟᱛᱮ᱾ ᱢᱮᱨᱩᱱ, ᱜᱨᱤᱱ, ᱦᱮᱸ᱾ ᱜᱨᱤᱱ ᱤᱭᱮᱞᱳ᱾ ᱦᱮᱸ᱾ ᱜᱨᱤᱱ ᱨᱮ ᱤᱭᱮᱞᱳ᱾ ᱜᱨᱤᱱ ᱤᱭᱮᱞᱳ ᱱᱚᱣᱟ ᱛᱟᱦᱮᱱ ᱠᱟᱱᱟ᱾ ᱯᱤᱝᱠ ᱨᱮ ᱵᱞᱩ ᱥᱴᱨᱟᱭᱤᱯ ᱛᱟᱦᱮᱱ ᱠᱟᱱᱟ᱾ ᱟᱪᱪᱷᱟ, ᱟᱪᱪᱷᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱠᱚᱯᱩᱞ ᱠᱚᱢᱵᱳ ᱦᱚᱸ ᱟᱹᱰᱤ ᱟᱹᱰᱤ, ᱦᱮᱸ, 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 ᱦᱮᱸ᱾ ᱟᱹᱰᱤ ᱯᱨᱚᱠᱟᱨ ᱢᱮᱴᱮᱨᱤᱭᱟᱞ, ᱦᱮᱸ, ᱦᱮᱸ, ᱦᱮᱸ᱾ ᱵᱟᱨ ᱯᱮ ᱯᱨᱚᱠᱟᱨ ᱢᱮᱴᱮᱨᱤᱭᱟᱞ᱾ ᱵᱷᱮᱜᱟᱨ ᱵᱷᱮᱜᱟᱨᱟᱜ ᱦᱮᱱᱟᱜ ᱠᱟᱜᱼᱟ᱾ ᱟᱪᱪᱷᱟ᱾ ᱱᱚᱣᱟ ᱠᱚ᱾ ᱱᱚᱰᱮ ᱵᱷᱮᱜᱟᱨ ᱵᱷᱮᱜᱟᱨ ᱠᱟᱞᱟᱨ ᱢᱮᱱᱟᱜ ᱠᱟᱜᱼᱟ᱾ ᱠᱟᱪᱟ᱾ ᱦᱳᱭ᱾ ᱠᱟᱪᱟ ᱥᱟᱹᱲᱤ᱾ ᱚ, ᱠᱟᱪᱟ ᱥᱟᱹᱲᱤ ᱢᱮᱥᱟ ᱠᱟᱛᱮ ᱠᱚᱢᱵᱳ᱾ ᱠᱚᱢᱵᱳ, ᱦᱳᱭ᱾ ᱠᱚᱢᱵᱳ ᱢᱮᱱᱟᱜ ᱠᱟᱜᱼᱟ᱾ ᱡᱟᱦᱟᱸ ᱵᱚᱱ ᱞᱟᱹᱭ ᱠᱮᱫ ᱛᱤᱨᱤ ᱯᱩᱨᱩᱥ᱾ ᱦᱳᱭ, ᱦᱳᱭ, ᱛᱤᱨᱤ ᱯᱩᱨᱩᱥ᱾ ᱟᱪᱪᱷᱟ, ᱜᱤᱫᱽᱨᱟᱹ ᱠᱤᱪᱷᱩ ᱟᱭᱴᱮᱢ ᱢᱮᱱᱟᱜ ᱠᱷᱟᱱ ᱢᱟᱥᱮ ᱫᱮᱠᱷᱟᱣ ᱧᱚᱜ ᱵᱤᱱ᱾ ᱜᱤᱫᱽᱨᱟᱹ ᱟᱭᱴᱮᱢ᱾ ᱦᱮᱸ, ᱜᱤᱫᱽᱨᱟᱹ ᱟᱭᱴᱮᱢ᱾ ᱟᱪᱪᱷᱟ, ᱜᱤᱫᱽᱨᱟᱹ ᱟᱭᱴᱮᱢ᱾ ᱦᱳᱭ᱾ ᱵᱞᱟᱩᱡᱽ ᱥᱟᱶ ᱥᱟᱹᱲᱤ ᱠᱚ ᱥᱟᱹᱲᱤ ᱵᱟᱸᱫᱮ ᱟᱛᱮ? ᱦᱳᱭ, ᱦᱳᱭ, ᱦᱳᱭ᱾ ᱴᱷᱤᱠ ᱠᱟᱛᱮ ᱢᱮᱱᱟᱜᱼᱟ᱾ ᱦᱟᱱᱮ, ᱦᱟᱱᱮ, ᱧᱮᱞ᱾ ᱯᱩᱨᱟᱹ ᱱᱚᱣᱟ ᱤᱞᱟᱥᱴᱤᱠ ᱞᱟᱜᱟᱣ ᱦᱳᱭ, ᱦᱳᱭ᱾ ᱦᱩᱰᱤᱧ ᱢᱟᱨᱟᱝ᱾ ᱡᱚᱛᱚ᱾ ᱡᱚᱛᱚ ᱨᱚᱠᱚᱢ ᱠᱚ ᱜᱟᱱᱚᱜᱼᱟ᱾ ᱢᱟᱨᱟᱝ ᱧᱚᱜ ᱜᱤᱫᱽᱨᱟᱹ ᱦᱚᱸ᱾ 6, 5, 6 ᱦᱮᱸ, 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 ᱦᱮᱸ᱾ ᱵᱚᱨᱥᱚ ᱜᱤᱫᱽᱨᱟᱹ ᱫᱚ ᱜᱟᱱᱚᱜᱼᱟ, ᱜᱟᱱᱚᱜᱼᱟ᱾ ᱟᱨᱟᱢ ᱥᱮ ᱠᱚ ᱜᱟᱱᱚᱜᱼᱟ᱾ ᱴᱷᱤᱠ᱾ ᱛᱟᱯᱚᱨᱮ 8 ᱵᱚᱪᱷᱚᱨ ᱜᱤᱫᱽᱨᱟᱹ ᱦᱟᱱᱮ ᱥᱟᱹᱲᱤ, ᱦᱟᱱᱮ᱾ ᱵᱤᱱᱟᱹ ᱨᱮᱰᱤ᱾ ᱥᱟᱹᱲᱤ, ᱦᱮᱸ᱾ ᱱᱚᱣᱟ ᱫᱚ ᱟᱧᱪᱟᱨ᱾ ᱠᱟᱥᱚ ᱛᱮ᱾ ᱦᱮᱸ᱾ ᱱᱚᱣᱟ ᱠᱟᱥᱚ ᱛᱟᱦᱮᱱ ᱠᱟᱱᱟ᱾ ᱦᱚᱨᱚᱜ ᱠᱮᱜᱼᱟᱭ ᱥᱩᱴ ᱞᱮᱠᱟ᱾ ᱦᱮᱸ᱾ ᱱᱚᱜᱼᱚᱭ ᱠᱟᱥᱚ ᱱᱚᱰᱮ᱾ ᱱᱚᱣᱟ ᱦᱚᱸ? ᱱᱚᱣᱟ ᱦᱚᱸ, ᱱᱚᱣᱟ ᱦᱚᱸ᱾ ᱟᱭᱢᱟ ᱟᱹᱰᱤ ᱜᱟᱱ ᱠᱟᱞᱟᱨ ᱛᱟᱦᱮᱱ ᱠᱟᱱᱟ᱾ ᱮᱴᱟᱜ ᱮᱴᱟᱜ ᱠᱟᱞᱟᱨ᱾ ᱮᱴᱟᱜ ᱮᱴᱟᱜ ᱠᱟᱞᱟᱨ ᱱᱚᱣᱟ ᱦᱚᱸ ᱢᱮᱱᱟᱜ ᱠᱟᱜᱼᱟ᱾ ᱠᱟᱱᱟ, ᱵᱞᱩ ᱨᱮ ᱛᱟᱦᱮᱱ ᱠᱟᱱᱟ, ᱢᱮᱨᱩᱱ ᱨᱮ ᱛᱟᱦᱮᱱ ᱠᱟᱱᱟ᱾ ᱱᱚᱣᱟ ᱫᱚ ᱠᱚᱲᱟ ᱜᱤᱫᱽᱨᱟᱹ ᱵᱟᱠᱷᱨᱟ ᱫᱷᱩᱛᱤ, ᱫᱚᱛᱚ᱾ ᱴᱷᱤᱠ᱾ ᱚᱱᱟ ᱦᱚᱸ ᱚᱱᱠᱟ ᱜᱮ ᱥᱮᱴ ᱢᱮᱱᱟᱜᱼᱟ᱾ ᱦᱳᱭ, ᱦᱳᱭ᱾ ᱫᱷᱩᱛᱤ, ᱫᱚᱛᱚ᱾ ᱠᱚᱲᱟ ᱜᱤᱫᱽᱨᱟᱹ ᱵᱟᱠᱷᱨᱟ᱾ ᱟᱪᱪᱷᱟ, ᱟᱪᱪᱷᱟ᱾ ᱱᱚᱣᱟ ᱫᱚ ᱠᱚᱲᱟ ᱜᱤᱫᱽᱨᱟᱹ ᱵᱟᱠᱷᱨᱟ᱾ ᱟᱪᱪᱷᱟ, ᱟᱪᱪᱷᱟ᱾ ᱠᱚᱲᱟ ᱜᱤᱫᱽᱨᱟᱹ ᱵᱟᱠᱷᱨᱟ ᱱᱚᱣᱟ ᱛᱟᱦᱮᱱ ᱠᱟᱱᱟ᱾ ᱠᱚᱲᱟ ᱜᱤᱫᱽᱨᱟᱹ ᱵᱟᱠᱷᱨᱟ᱾ ᱫᱚᱛᱚ ᱥᱟᱞᱟᱜ ᱛᱮ ᱚᱱᱠᱟ ᱜᱮ? ᱱᱚᱰᱮ ᱥᱮᱴ ᱱᱚᱣᱟ ᱱᱚᱰᱮ ᱥᱮᱴ ᱢᱮᱱᱟᱜ ᱠᱟᱜᱼᱟ ᱛᱚᱵᱮ᱾ ᱠᱚᱲᱟ ᱜᱤᱫᱽᱨᱟᱹ ᱞᱟᱹᱜᱤᱫ᱾ ᱦᱮᱸ, ᱦᱮᱸ᱾ ᱠᱩᱨᱛᱟ, ᱦᱮᱸ᱾ ᱫᱷᱩᱛᱤ ᱛᱟᱦᱮᱱ ᱠᱟᱱᱟ᱾ ᱛᱟᱨᱯᱚᱨᱮ ᱱᱚᱜᱼᱚᱭ ᱟᱪᱪᱷᱟ, ᱟᱪᱪᱷᱟ᱾ ᱵᱞᱮᱡᱟᱨ ᱡᱚ ᱳᱭᱮᱥᱴ ᱠᱳᱴ ᱡᱟᱦᱟᱸ᱾ ᱦᱮᱸ, ᱦᱮᱸ, ᱦᱮᱸ᱾ ᱱᱚᱜᱼᱚᱭ ᱱᱚᱣᱟ ᱫᱚ ᱜᱤᱫᱽᱨᱟᱹ ᱟᱜ ᱜᱤᱫᱽᱨᱟᱹ ᱵᱟᱠᱷᱨᱟ ᱦᱟᱸᱜ ᱱᱚᱣᱟ᱾ ᱨᱮᱰᱤᱢᱮᱰ᱾ ᱫᱷᱩᱛᱤ ᱟᱨ ᱱᱚᱣᱟ ᱫᱚᱛᱚ᱾ ᱟᱪᱪᱷᱟ᱾ ᱥᱮᱴ ᱠᱟᱱᱟ᱾ ᱢᱤᱫ ᱫᱷᱟᱣ ᱨᱮ ᱥᱮᱴ ᱫᱷᱩᱛᱤ ᱟᱛᱮᱫ᱾ ᱱᱚᱣᱟ ᱨᱮᱱᱟᱜ ᱦᱚᱸ ᱠᱟᱞᱟᱨ ᱢᱮᱱᱟᱜ ᱠᱟᱜᱼᱟ ᱵᱷᱮᱜᱟᱨ ᱵᱷᱮᱜᱟᱨ᱾ ᱤᱱᱟᱹ ᱠᱷᱚᱱ ᱥᱮᱬᱟ ᱠᱚ ᱡᱟᱦᱟᱸ ᱟᱨ ᱠᱟᱹᱴᱤᱡ ᱢᱟᱨᱟᱝ ᱧᱚᱜ ᱠᱚ᱾ ᱰᱨᱮᱥ ᱵᱟᱭ ᱦᱩᱭᱩᱜ ᱠᱟᱱᱟ᱾ ᱠᱷᱟᱹᱞᱤ ᱫᱷᱩᱛᱤ ᱥᱩᱢᱩᱝ ᱜᱮ ᱰᱟᱭᱨᱮᱠᱴ ᱠᱚ ᱦᱚᱨᱚᱜᱟ᱾ ᱠᱷᱟᱹᱞᱤ ᱫᱷᱩᱛᱤ ᱥᱩᱢᱩᱝ ᱜᱮ᱾ ᱦᱮᱸ᱾ ᱟᱨ ᱱᱚᱣᱟ ᱠᱚᱫᱚ ᱦᱟᱸᱜ ᱱᱚᱣᱟ ᱠᱚ ᱢᱟᱱᱮ ᱦᱟᱯ ᱡᱮᱠᱮᱴ ᱠᱚ᱾ ᱦᱮᱸ, ᱦᱟᱯ ᱡᱮᱠᱮᱴ ᱢᱮᱱᱟᱜ᱾ ᱠᱟᱞᱟᱨ ᱟᱡᱟᱜ ᱠᱟᱞᱟᱨ ᱥᱟᱭᱤᱡ ᱵᱷᱮᱜᱟᱨ ᱵᱷᱮᱜᱟᱨ ᱠᱟᱞᱟᱨ᱾ ᱵᱷᱮᱜᱟᱨ ᱵᱷᱮᱜᱟᱨ ᱠᱟᱞᱟᱨ ᱛᱟᱦᱮᱱ ᱠᱟᱱᱟ᱾ ᱟᱪᱪᱷᱟ, ᱟᱪᱪᱷᱟ᱾ ᱱᱚᱣᱟ ᱦᱚᱸ ᱯᱩᱨᱟᱹ ᱵᱷᱟᱜᱤ ᱰᱤᱡᱟᱭᱤᱱ ᱢᱮᱱᱟᱜᱼᱟ, ᱱᱟᱣᱟ ᱰᱤᱡᱟᱭᱤᱱ ᱢᱮᱱᱟᱜᱼᱟ᱾ ᱵᱟᱸᱫᱮ ᱞᱮᱠᱷᱟᱱ ᱨᱮᱵᱮᱫ ᱞᱮᱠᱷᱟᱱ ᱛᱤᱱ ᱵᱷᱟᱜᱤ ᱧᱮᱞᱚᱜᱼᱟ᱾ ᱠᱚᱢᱯᱷᱚᱨᱴᱮᱵᱚᱞ ᱦᱚᱸ ᱵᱩᱡᱷᱟᱹᱜᱼᱟ᱾ ᱟᱪᱪᱷᱟ ᱜᱚᱢᱠᱮ, ᱟᱨ ᱡᱚᱦᱟᱨ ᱜᱮ᱾ ᱟᱨ ᱵᱟᱦᱟ ᱵᱚᱸᱜᱟ ᱥᱯᱮᱥᱟᱞ ᱪᱮᱫ ᱠᱚ ᱚᱠᱟ ᱞᱮᱠᱟ ᱪᱟᱞᱟᱜ ᱠᱟᱱᱟ, ᱠᱟᱹᱴᱤᱡ ᱞᱟᱹᱭ ᱧᱚᱜ ᱵᱤᱱ ᱩᱯᱟᱹᱞ ᱢᱟᱴᱷ ᱨᱮ᱾ ᱵᱟᱦᱟ ᱵᱚᱸᱜᱟ ᱞᱟᱹᱜᱤᱫ ᱢᱟ ᱱᱟᱦᱟᱜ ᱡᱟᱣ ᱥᱮᱨᱢᱟ ᱞᱮᱠᱟᱜᱮ ᱱᱤᱭᱟᱹ ᱫᱷᱟᱣ ᱩᱯᱟᱹᱞ ᱢᱟᱴᱷ ᱦᱚᱸ ᱯᱩᱨᱟᱹ ᱞᱩᱴ ᱚᱯᱷᱟᱨ ᱟᱹᱜᱩ ᱟᱛᱮᱫ ᱮ ᱦᱮᱡ ᱟᱠᱟᱱᱟ᱾ ᱟᱪᱪᱷᱟ, ᱟᱪᱪᱷᱟ᱾ ᱡᱟᱦᱟᱸ ᱠᱤ ᱢᱟᱛᱨᱚ 600 ᱴᱟᱠᱟ ᱨᱮ ᱵᱟᱨᱭᱟ ᱥᱟᱹᱲᱤ ᱵᱚᱱ ᱧᱟᱢᱮᱜᱼᱟ, ᱚᱱᱟ ᱥᱟᱶᱛᱮ 400 ᱴᱟᱠᱟ ᱨᱮ ᱵᱟᱨᱭᱟ ᱫᱷᱩᱛᱤ ᱵᱚᱱ ᱧᱟᱢᱮᱜᱼᱟ᱾ ᱟᱪᱪᱷᱟ, ᱚᱱᱟ ᱥᱟᱶᱛᱮ ᱠᱚᱯᱩᱞ ᱠᱚᱢᱵᱳ ᱟᱞᱮ ᱴᱷᱮᱱ ᱥᱴᱟᱨᱴᱤᱝ ᱚᱜ ᱠᱟᱱᱟ 500 ᱴᱟᱠᱟ᱾ ᱢᱟᱛᱨᱚ 500 ᱴᱟᱠᱟ ᱛᱮ ᱢᱤᱫᱴᱟᱝ ᱥᱟᱹᱲᱤ, ᱚᱱᱟ ᱥᱟᱶᱛᱮ ᱢᱮᱪᱤᱝ ᱫᱷᱩᱛᱤ ᱯᱮ ᱤᱫᱤ ᱫᱟᱲᱮᱭᱟᱜᱼᱟ᱾ ᱤᱱᱟᱹ ᱯᱚᱨᱮ ᱢᱟ ᱡᱚᱛᱚ ᱯᱨᱚᱰᱟᱠᱴ ᱪᱮᱛᱟᱱ ᱨᱮᱜᱮ ᱟᱯ ᱴᱩ ᱢᱟᱱᱮ 40-50% ᱫᱷᱟᱹᱨᱤᱡ ᱚᱯᱷ ᱛᱟᱦᱮᱱ ᱠᱟᱱ ᱜᱮᱭᱟ᱾ ᱛᱚ ᱱᱚᱰᱮ ᱠᱷᱚᱱᱟᱜ ᱵᱚᱱ ᱥᱚᱯᱤᱝ ᱫᱟᱲᱮᱭᱟᱜᱼᱟ᱾ ᱟᱨ ᱡᱩᱫᱤ ᱦᱚᱸ ᱚᱠᱚᱭ ᱵᱟᱵᱚᱱ ᱦᱮᱡ ᱫᱟᱲᱮᱭᱟᱜ ᱠᱟᱱᱟ, ᱚᱱᱞᱟᱭᱤᱱ ᱯᱷᱮᱥᱤᱞᱤᱴᱤ ᱦᱚᱸ ᱢᱮᱱᱟᱜ ᱜᱮᱭᱟ᱾ ᱡᱟᱣ ᱞᱮᱠᱟ ᱜᱮ ᱥᱠᱨᱤᱱᱥᱚᱴ ᱟᱞᱮ ᱴᱷᱮᱱ ᱵᱷᱮᱡᱟᱭ ᱯᱮ, ᱟᱨ ᱵᱟᱠᱷᱟᱡ ᱣᱮᱵᱥᱟᱭᱤᱴ ᱦᱚᱸ ᱢᱮᱱᱟᱜᱼᱟ, ᱡᱟᱦᱟᱸ upalmart.in, ᱚᱸᱰᱮ ᱠᱷᱚᱱᱟᱜ ᱦᱚᱸᱯᱮ ᱥᱚᱯᱤᱝ ᱫᱟᱲᱮᱭᱟᱜᱼᱟ᱾ ᱟᱞᱮ ᱦᱳᱢ ᱰᱮᱞᱤᱵᱷᱟᱨᱤ ᱯᱷᱮᱥᱤᱞᱤᱴᱤ ᱮᱵᱮᱞᱮᱵᱚᱞ ᱛᱟᱦᱮᱱ ᱠᱟᱱᱟ᱾ ᱚᱱᱟ ᱥᱟᱶᱛᱮ COD ᱛᱟᱦᱮᱱ ᱠᱟᱱᱟ, ᱢᱤᱢᱤᱫᱴᱮᱱ ᱨᱮᱫᱚ ᱯᱷᱨᱤ ᱥᱤᱯᱤᱝ ᱦᱚᱸ ᱛᱟᱦᱮᱱ ᱠᱟᱱᱟ᱾ ᱟᱨ ᱚᱯᱷᱟᱨ ᱪᱮᱛᱟᱱ ᱨᱮ ᱡᱟᱦᱟᱸ ᱠᱚ ᱛᱟᱦᱮᱱ ᱠᱟᱱᱟ, ᱚᱱᱟ ᱫᱚ ᱱᱟᱜ ᱠᱷᱟᱹᱞᱤ 100 ᱴᱟᱠᱟ ᱯᱨᱤᱯᱮᱰ ᱚᱨᱰᱟᱨ ᱞᱮ ᱦᱟᱛᱟᱣᱮᱫᱼᱟ᱾ ᱟᱪᱪᱷᱟ᱾ ᱡᱮᱢᱛᱤ ᱠᱤ ᱵᱟᱭ ᱚᱣᱟᱱ ᱜᱮᱴ ᱚᱣᱟᱱ, ᱚᱱᱟ ᱨᱮᱱᱟᱜ ᱫᱚ ᱱᱟᱜ ᱰᱮᱞᱤᱵᱷᱟᱨᱤ ᱪᱟᱨᱡᱽ ᱞᱮ ᱦᱟᱛᱟᱣᱮᱫᱼᱟ 100 ᱴᱟᱠᱟ᱾ ᱟᱨ ᱠᱮᱥ ᱚᱱ ᱰᱮᱞᱤᱵᱷᱟᱨᱤ ᱨᱮᱱᱟᱜ ᱫᱚ ᱱᱟᱜ 150 ᱮᱠᱥᱴᱨᱟ ᱞᱮ ᱦᱟᱛᱟᱣᱮᱫᱼᱟ᱾ ᱟᱨ ᱚᱠᱟ 499, 500 ᱴᱟᱠᱟ ᱨᱮᱱᱟᱜ ᱥᱟᱹᱲᱤ ᱟᱨ ᱫᱷᱩᱛᱤ ᱱᱟᱜ ᱠᱚᱯᱩᱞ ᱠᱚᱢᱵᱳ ᱮᱢ ᱦᱩᱭᱩᱜ ᱠᱟᱱᱟ, ᱚᱱᱟ ᱨᱮᱱᱟᱜ ᱞᱮ ᱦᱟᱛᱟᱣᱮᱫᱼᱟ ᱥᱤᱯᱤᱝ ᱪᱟᱨᱡᱮᱥ᱾ ᱚᱱᱟ ᱵᱟᱫ ᱢᱟ ᱱᱚᱣᱟ ᱡᱷᱚᱛᱚ ᱵᱟᱦᱟ ᱵᱚᱸᱜᱟ ᱞᱟᱹᱜᱤᱫ ᱥᱯᱮᱥᱟᱞ ᱞᱮᱴᱮᱥᱴ ᱠᱚᱞᱮᱠᱥᱚᱱ ᱵᱚᱱ ᱧᱮᱞᱮᱫᱼᱟ ᱱᱤᱭᱟᱹ ᱫᱷᱟᱣᱟᱜ᱾ ᱚᱱᱟ ᱥᱟᱶᱛᱮ ᱟᱭᱢᱟ ᱟᱹᱰᱤᱜᱟᱱ ᱠᱚᱞᱮᱠᱥᱚᱱ ᱢᱮᱱᱟᱜ ᱟᱠᱟᱫᱼᱟ᱾ ᱱᱤᱛᱚᱜ ᱱᱟᱣᱟ ᱞᱮ ᱮᱰ ᱟᱠᱟᱫᱼᱟ ᱵᱞᱟᱣᱩᱡᱽ ᱥᱮᱠᱥᱚᱱ, ᱡᱩᱭᱮᱞᱟᱨᱤ ᱥᱮᱠᱥᱚᱱ᱾ ᱢᱤᱫ ᱦᱚᱲ ᱡᱟᱦᱟᱸᱭ ᱠᱚ ᱦᱤᱡᱩᱜ, ᱢᱟᱱᱮ ᱱᱚᱰᱮ ᱠᱷᱚᱱᱟᱜ ᱠᱟᱪᱟ ᱥᱟᱹᱲᱤ ᱫᱷᱩᱛᱤ ᱢᱟᱠᱚ ᱧᱟᱢᱮᱫᱼᱟ, ᱚᱱᱟ ᱠᱚᱢᱯᱞᱤᱴ᱾ ᱠᱚᱢᱯᱞᱤᱴ᱾ ᱢᱮᱪᱤᱝ ᱵᱞᱟᱣᱩᱡᱽ ᱦᱚᱸᱠᱚ ᱧᱟᱢᱮᱫᱼᱟ, ᱡᱩᱭᱮᱞᱟᱨᱤ ᱦᱚᱸᱠᱚ ᱧᱟᱢᱮᱫᱼᱟ᱾ ᱚᱱᱟ ᱜᱮᱞᱤᱧ ᱞᱟᱹᱭᱟ, ᱚᱱᱟ ᱥᱟᱶᱛᱮ ᱱᱤᱛᱚᱜ ᱣᱮᱥᱴ ᱠᱳᱴ, ᱚᱱᱟ ᱡᱟᱦᱟᱸ ᱦᱟᱯ ᱡᱟᱠᱮᱴ ᱠᱚ ᱱᱟᱦᱟᱜ ᱛᱟᱦᱮᱱ ᱠᱟᱱᱟ, ᱚᱱᱟ ᱠᱚᱦᱚᱸ ᱠᱚ ᱧᱟᱢ ᱫᱟᱲᱮᱭᱟᱜ ᱠᱟᱱᱟ᱾ ᱟᱨ ᱢᱤᱫᱴᱮᱱ ᱥᱯᱮᱥᱟᱞ ᱮᱱᱟᱣᱩᱱᱥᱢᱮᱱᱴ ᱢᱮᱱᱟᱜᱼᱟ, ᱡᱮᱦᱮᱛᱩ ᱱᱟᱜ ᱟᱵᱚ ᱡᱟᱨᱯᱟ ᱡᱟᱦᱮᱨ ᱵᱷᱩᱵᱽᱱᱮᱥᱚᱨ, ᱚᱸᱰᱮ ᱟᱞᱮᱭᱟᱜ ᱱᱟᱦᱟᱜ ᱴᱮᱢᱯᱳᱨᱟᱨᱤ ᱥᱴᱚᱞ ᱢᱮᱱᱟᱜ ᱟᱹᱱᱤᱡ ᱱᱟᱦᱟᱜ ᱚᱸᱰᱮ᱾ ᱟᱪᱪᱷᱟ᱾ 1 ᱛᱟᱹᱨᱤᱠᱷ ᱢᱟᱨᱪ 1 ᱫᱷᱟᱹᱨᱤᱡ ᱱᱟᱦᱟᱜ ᱚᱸᱰᱮ ᱪᱟᱹᱞᱩᱜ ᱟᱹᱱᱤᱡ, ᱪᱟᱹᱞᱩᱜ ᱠᱟᱱᱟ᱾ ᱥᱴᱟᱨᱴ ᱟᱠᱟᱱᱟ ᱚᱞᱨᱮᱰᱤ᱾ ᱟᱪᱪᱷᱟ, ᱦᱮᱸ᱾ ᱚᱸᱰᱮ ᱦᱚᱸ ᱟᱯᱮ ᱥᱮᱢ ᱚᱯᱷᱟᱨ ᱯᱮ ᱧᱟᱢ ᱫᱟᱲᱮᱭᱟᱜᱼᱟ ᱟᱹᱱᱤᱡ ᱯᱮ᱾ ᱚᱸᱰᱮ ᱠᱷᱚᱱᱟᱜ ᱦᱚᱸᱯᱮ ᱥᱚᱯᱤᱝ ᱫᱟᱲᱮᱭᱟᱜᱼᱟ᱾ ᱡᱟᱦᱟᱸ ᱞᱳᱠᱮᱥᱚᱱ ᱛᱟᱦᱮᱱ ᱠᱟᱱᱟ ᱱᱟᱦᱟᱜ ᱵᱷᱩᱵᱽᱱᱮᱥᱚᱨ ᱨᱮᱱᱟᱜ ᱫᱚ ᱪᱤᱨᱜᱟᱹᱞ ᱴᱚᱞᱟ᱾ ᱟᱪᱪᱷᱟ᱾ ᱦᱳᱭ, ᱚᱸᱰᱮ ᱱᱟᱦᱟᱜ ᱮᱵᱮᱞᱮᱵᱚᱞ ᱜᱮᱭᱟ᱾ ᱟᱨ ᱱᱚᱰᱮᱱᱟᱜ ᱡᱟᱦᱟᱸ ᱞᱳᱠᱮᱥᱚᱱ ᱛᱟᱦᱮᱱ ᱠᱟᱱᱟ, ᱱᱚᱣᱟ ᱫᱚ ᱱᱟᱦᱟᱜ ᱯᱟᱞᱚᱢᱟᱲᱤ, ᱵᱟᱨᱤᱯᱚᱫᱟ, ᱳᱰᱤᱥᱟ᱾ ᱟᱨ ᱡᱟᱦᱟᱸ ᱠᱚᱱᱴᱟᱠᱴ ᱱᱚᱢᱵᱚᱨ, ᱡᱟᱦᱟᱸ ᱮᱴᱠᱮᱴᱚᱬᱮ ᱠᱚ ᱠᱷᱟᱱ ᱫᱚ ᱱᱚᱢᱵᱚᱨ ᱛᱟᱦᱮᱱ ᱠᱟᱱᱟ 8249061336᱾ ᱱᱚᱣᱟ ᱱᱚᱢᱵᱚᱨ ᱛᱮᱯᱮ ᱠᱚᱞ ᱫᱟᱲᱮᱭᱟᱞᱮ, ᱰᱤᱴᱮᱞᱥ ᱯᱮ ᱤᱫᱤ ᱫᱟᱲᱮᱭᱟᱜᱼᱟ᱾ ᱚᱯᱷᱞᱟᱭᱤᱱ, ᱚᱱᱞᱟᱭᱤᱱ ᱵᱟᱱᱟᱨ ᱜᱮ ᱯᱷᱮᱥᱤᱞᱤᱴᱤ ᱮᱵᱮᱞᱮᱵᱚᱞ ᱟᱠᱟᱱᱟ᱾ ᱤᱵᱷᱤᱱ ᱦᱳᱣᱟᱴᱥᱮᱯ ᱠᱚᱞ ᱟᱛᱮᱫ ᱦᱚᱸᱯᱮ ᱥᱚᱯᱤᱝ ᱫᱟᱲᱮᱭᱟᱜᱼᱟ᱾ ᱟᱨ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱡᱩᱭᱮᱞᱟᱨᱤ ᱥᱮᱠᱥᱚᱱ ᱠᱟᱛᱮ ᱥᱮᱴᱮᱨ ᱦᱩᱭᱱᱟ᱾ ᱦᱳᱭ, ᱦᱳᱭ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱩᱭᱮᱞᱟᱨᱤ ᱥᱮᱠᱥᱚᱱ᱾ ᱪᱮᱫ ᱠᱚ ᱵᱟᱝ? ᱪᱮᱫ ᱠᱚ ᱱᱤᱭᱩ ᱢᱚᱰᱮᱞ? ᱱᱤᱭᱩ ᱢᱚᱰᱮᱞ ᱟᱨ ᱚᱠᱟ ᱠᱚ ᱦᱚᱨᱚᱜ ᱞᱮᱠᱷᱟᱱ ᱡᱷᱟᱠᱟᱥ ᱠᱤᱱ ᱧᱮᱞᱚᱜᱼᱟ, ᱚᱱᱮ ᱚᱱᱠᱟᱱᱟᱜ ᱫᱮᱠᱷᱟᱣ ᱵᱤᱱ᱾ ᱦᱳᱭ, ᱪᱮᱫ ᱱᱚᱣᱟ ᱚᱠᱟ ᱨᱮᱠᱚ ᱦᱚᱨᱚᱜᱟ? ᱱᱚᱣᱟ ᱫᱚ ᱢᱟᱞᱟ ᱨᱮ ᱦᱚᱨᱚᱜᱟ᱾ ᱢᱟᱞᱟ ᱵᱟ? ᱦᱚᱴᱚᱜ ᱵᱟᱠᱷᱨᱟ᱾ ᱵᱟᱯᱟ ᱢᱟᱥᱮ᱾ ᱡᱷᱟᱠ ᱡᱷᱟᱠᱮᱢ ᱧᱮᱞᱚᱜᱼᱟ ᱦᱟᱸᱜ ᱱᱚᱣᱟᱢ ᱦᱚᱨᱚᱜ ᱠᱷᱟᱱ᱾ ᱵᱟᱯᱟ᱾ ᱟᱨ ᱱᱚᱣᱟ ᱫᱟᱢ ᱫᱚ ᱚᱠᱟ ᱞᱮᱠᱟ? ᱱᱚᱣᱟ ᱨᱮᱱᱟᱜ ᱦᱩᱭᱩᱜ ᱠᱟᱱᱟ 330 ᱴᱟᱠᱟ ᱱᱟᱦᱟᱜ᱾ 330 ᱴᱟᱠᱟ ᱵᱟᱝ? ᱟᱞᱟᱜᱽ ᱟᱞᱟᱜᱽ ᱡᱟᱦᱟᱸ ᱞᱮᱠᱟᱱ ᱢᱮᱴᱮᱨᱤᱭᱟᱞ ᱛᱟᱦᱮᱱ ᱠᱟᱱᱟ, ᱚᱱᱠᱟᱱᱟᱜ ᱱᱟᱦᱟᱜ ᱫᱟᱢ ᱦᱤᱡᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱵᱷᱮᱜᱟᱨ ᱵᱷᱮᱜᱟᱨ ᱦᱮᱱᱟᱜ ᱠᱟᱜᱼᱟ? ᱵᱷᱮᱜᱟᱨ ᱵᱷᱮᱜᱟᱨ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱠᱚ ᱡᱷᱚᱛᱚ ᱵᱷᱮᱜᱟᱨ ᱵᱷᱮᱜᱟᱨ ᱯᱨᱟᱭᱤᱥ ᱢᱮᱱᱟᱜᱼᱟ᱾ ᱟᱪᱪᱷᱟ, ᱟᱪᱪᱷᱟ᱾ ᱦᱮᱸ᱾ ᱚᱱᱟ ᱥᱟᱞᱟᱜ ᱛᱮ ᱟᱵᱚ ᱡᱟᱦᱟᱸ ᱱᱚᱣᱟ ᱥᱟᱱᱛᱟᱲ ᱤᱭᱟᱹ ᱠᱟᱱᱟ, ᱥᱮᱫᱟᱭ ᱦᱚᱲ ᱡᱟᱦᱟᱸ ᱞᱮᱠᱟ ᱠᱚ ᱦᱚᱨᱚᱜ ᱱᱚᱣᱟ ᱛᱤ ᱨᱮ ᱛᱚ? ᱛᱤ ᱨᱮᱱᱟᱜ ᱱᱟᱦᱟᱜ ᱢᱮᱱ ᱜᱟᱱᱚᱜᱼᱟ ᱱᱚᱣᱟ ᱫᱚ᱾ ᱵᱟᱯᱟ, ᱱᱚᱣᱟ ᱱᱟᱰᱮ ᱢᱚᱠᱟ ᱫᱷᱟᱹᱵᱤᱡ ᱥᱮᱴᱮᱨᱚᱜᱼᱟ ᱥᱮ ᱪᱮᱛᱟ? ᱢᱤᱫᱴᱮᱡ ᱴᱨᱟᱭ ᱵᱤᱰᱟᱹᱣ ᱢᱮᱥᱮ᱾ ᱟᱪᱪᱷᱟ, ᱱᱚᱣᱟᱢ ᱠᱩᱥᱤᱭᱟᱜ ᱠᱟᱱᱟ ᱥᱮ ᱵᱟᱝ? ᱱᱚᱣᱟᱢ ᱠᱩᱥᱤᱭᱟᱜ ᱠᱟᱱᱟ? ᱱᱟᱦᱟᱜ ᱧᱮᱞ ᱢᱮ, ᱪᱚᱨᱚᱠᱟᱜ ᱤᱧ ᱫᱮᱠᱷᱟᱣ ᱠᱟᱜ ᱢᱮᱭᱟ᱾ ᱱᱟᱦᱟᱜ ᱦᱩᱰᱤᱧ ᱥᱟᱭᱤᱡ ᱦᱚᱸ ᱢᱮᱱᱟᱜᱼᱟ᱾ ᱪᱚᱨᱚᱠᱟᱜ ᱤᱧ ᱫᱮᱠᱷᱟᱣ ᱠᱟᱜ ᱢᱮᱭᱟ ᱢᱟᱥᱮ᱾ ᱟᱪᱪᱷᱟ, ᱢᱟᱨᱟᱝ ᱥᱟᱭᱤᱡ ᱥᱮ ᱦᱩᱰᱤᱧ ᱥᱟᱭᱤᱡ? ᱱᱚᱣᱟ ᱢᱟᱨᱟᱝ ᱥᱟᱭᱤᱡ ᱦᱚᱸ ᱢᱮᱱᱟᱜᱼᱟ, ᱦᱩᱰᱤᱧ ᱥᱟᱭᱤᱡ ᱦᱚᱸ ᱢᱮᱱᱟᱜᱼᱟ᱾ ᱟᱪᱪᱷᱟ, ᱢᱟᱥᱮ ᱢᱤᱫᱴᱮᱡ ᱴᱨᱟᱭ ᱵᱤᱰᱟᱹᱣ ᱧᱮᱞ ᱞᱮᱜᱮ, ᱵᱟᱠᱷᱟᱡ ᱤᱫᱤ ᱛᱚᱨᱟ ᱦᱩᱭᱩᱜᱼᱟ ᱟᱫᱚ ᱪᱮᱫ? ᱠᱤᱨᱤᱧᱟᱹᱧ ᱢᱮ᱾ ᱵᱟᱯᱟ, ᱧᱮᱞ ᱦᱚᱸ ᱵᱟᱹᱧ ᱧᱮᱞᱟᱢ ᱛᱟᱦᱮᱸᱜᱼᱟ, ᱯᱩᱨᱟᱹ ᱥᱮᱴᱤᱝ ᱵᱟ? ᱯᱩᱨᱟᱹ ᱥᱮᱴᱤᱝ ᱟᱛᱮ ᱢᱮᱱᱟᱜᱼᱟ ᱥᱮ᱾ ᱪᱮᱫᱟᱜ ᱠᱚᱥᱴᱚᱜᱼᱟ ᱢᱤᱫᱴᱤᱡ ᱦᱚᱨᱚᱜᱼᱟ ᱥᱮ? ᱟᱪᱪᱷᱟ, ᱱᱚᱣᱟ ᱫᱚ ᱱᱤᱱᱟᱹᱜ ᱛᱮ? ᱟᱪᱪᱷᱟ, ᱟᱨ ᱦᱟᱱᱟ ᱠᱷᱟᱱ ᱫᱚ? ᱟᱪᱪᱷᱟ, ᱦᱚᱸ, ᱚᱱᱟ ᱢᱟᱥᱮ, ᱚᱱᱟ ᱢᱤᱫᱴᱟᱝ᱾ ᱚᱱᱟ ᱡᱚᱛᱚᱢ ᱦᱚᱨᱚᱜ ᱦᱚᱪᱚᱧᱟ ᱥᱮ? ᱵᱟᱝᱟ, ᱚᱱᱟ ᱧᱮᱞᱮᱜᱼᱟ ᱚᱠᱟ ᱫᱷᱟᱹᱵᱤᱡ, ᱤᱱᱟᱹ ᱠᱷᱟᱱ ᱫᱚ᱾ ᱵᱮᱥ ᱧᱮᱞᱚᱜᱼᱟ᱾ ᱦᱳᱭ, ᱦᱳᱭ, ᱦᱳᱭ᱾ ᱵᱟᱯᱟ᱾ ᱱᱟᱰᱮ ᱫᱷᱟᱹᱵᱤᱡ ᱵᱟᱝ? ᱯᱩᱨᱟᱹ ᱩᱱᱠᱩ ᱨᱟᱡᱟ ᱢᱚᱦᱟᱨᱟᱡᱟ ᱢᱮᱲᱦᱮᱫ ᱛᱤ ᱞᱮᱠᱟᱧ ᱧᱮᱞ ᱜᱚᱫ ᱠᱮᱜᱼᱟ᱾ ᱵᱟᱯᱟ᱾ ᱟᱹᱰᱤ ᱡᱟᱠᱟ᱾ ᱱᱚᱣᱟ ᱯᱟᱜᱽᱨᱟ ᱫᱚ ᱛᱤᱱᱟᱹᱜ? ᱯᱟᱜᱽᱨᱟ ᱚᱱᱟ ᱫᱚ ᱥᱮᱴ ᱥᱟᱞᱟᱜ ᱧᱟᱢᱚᱜ ᱠᱟᱱᱟ᱾ ᱦᱮᱸ, ᱥᱮᱴ᱾ 300 ᱴᱟᱠᱟ ᱵᱟᱝ? ᱦᱮᱸ, ᱦᱮᱸ᱾ ᱚ, ᱱᱟᱣᱟ ᱥᱟᱞᱟᱜ ᱛᱮᱜᱮ ᱚᱱᱟ ᱫᱚ ᱥᱮᱴ᱾ ᱯᱟᱜᱽᱨᱟ ᱥᱟᱞᱟᱜ ᱢᱟᱞᱟ᱾ ᱟᱪᱪᱷᱟ, ᱥᱮᱴ᱾ ᱟᱨ ᱱᱚᱣᱟ ᱫᱚ ᱥᱮᱴ ᱥᱮ ᱱᱚᱣᱟ ᱫᱚ ᱵᱷᱮᱜᱟᱨ ᱛᱮ ᱱᱚᱣᱟ? ᱱᱚᱣᱟ ᱫᱚ ᱚᱱᱟ ᱥᱤᱛᱷᱤ ᱦᱚᱸ ᱱᱟᱜ ᱵᱚᱱ ᱧᱟᱢᱮᱜᱼᱟ ᱵᱚᱱ᱾ ᱚ ᱦᱚᱸ᱾ ᱚᱱᱟ ᱦᱚᱴᱚᱜ ᱨᱮᱱᱟᱜ ᱯᱟᱜᱽᱨᱟ ᱠᱚ, ᱱᱚᱣᱟ ᱠᱚ ᱢᱤᱫ, ᱱᱚᱣᱟ ᱫᱚ ᱢᱤᱫᱴᱮᱱ ᱥᱮᱴ᱾ ᱤᱭᱟᱹ, ᱱᱟᱣᱟ ᱵᱟᱹᱦᱩ ᱠᱩᱲᱤ ᱞᱮᱠᱟᱧ ᱟᱪᱪᱷᱟ, ᱟᱪᱪᱷᱟ᱾ ᱚᱱᱟ ᱛᱤ ᱨᱮᱱᱟᱜ ᱫᱚ ᱦᱟᱸᱜ ᱵᱷᱮᱜᱟᱨ ᱜᱮᱭᱟ? ᱥᱮ ᱚᱱᱟ ᱥᱮᱴ ᱛᱤ ᱨᱮᱱᱟᱜ ᱫᱚ ᱚᱱᱟ ᱫᱚ ᱵᱷᱮᱜᱟᱨ ᱜᱮᱭᱟ᱾ ᱚᱱᱟ ᱡᱟᱦᱟᱸ ᱥᱟᱞᱟᱜ ᱜᱮᱢ ᱦᱚᱨᱚᱜ ᱫᱟᱲᱮᱭᱟᱜᱼᱟ᱾ ᱚᱱᱟ ᱫᱚ ᱡᱟᱦᱟᱸ ᱥᱟᱞᱟᱜ ᱜᱮ᱾ ᱯᱩᱸᱰ ᱥᱟᱹᱲᱤ ᱠᱚ ᱥᱟᱞᱟᱜ ᱦᱚᱸ ᱚᱱᱟ ᱥᱮᱫᱟᱭ ᱡᱟᱦᱟᱸ ᱞᱮᱠᱟ ᱛᱟᱦᱮᱸ ᱠᱟᱱᱟ᱾ ᱡᱚᱛᱚ ᱥᱟᱞᱟᱜ ᱜᱮ ᱢᱮᱪᱚᱜᱼᱟ᱾ ᱡᱚᱛᱚ ᱧᱮᱞᱮ ᱢᱮᱥᱮ᱾ ᱵᱟᱯᱟ᱾ ᱟᱪᱪᱷᱟ, ᱟᱪᱪᱷᱟ, ᱱᱚᱜᱼᱚᱭ ᱱᱚᱣᱟ ᱠᱚ ᱯᱩᱨᱟᱹ ᱟᱭᱴᱮᱢ ᱢᱮᱱᱟᱜ ᱠᱟᱜᱼᱟ ᱱᱚᱰᱮ᱾ ᱦᱮᱸ, ᱚᱱᱟ ᱠᱚ ᱡᱚᱛᱚ ᱢᱮᱱᱟᱜᱼᱟ᱾ ᱱᱚᱣᱟ ᱠᱚ ᱢᱮᱴᱮᱨᱤᱭᱟᱞ ᱤᱫᱤ ᱠᱟᱛᱮ ᱫᱟᱢ, ᱱᱮᱜᱼᱮ ᱱᱤᱭᱟᱹ ᱠᱚᱫᱚ ᱚᱠᱟ ᱞᱮᱠᱟ ᱯᱟᱲᱟᱜ ᱠᱟᱱᱟ? ᱚᱱᱟ ᱠᱚᱫᱚ ᱱᱟᱦᱟᱜ ᱡᱚᱛᱚ ᱛᱟᱵᱚᱱ 35 ᱦᱤᱡᱩᱜ ᱠᱟᱱᱟ ᱱᱟᱦᱟᱜ, ᱟᱪᱪᱷᱟ, 35 ᱴᱟᱠᱟ ᱠᱚ᱾ ᱦᱮᱸ, ᱯᱟᱜᱽᱨᱟ ᱠᱚᱫᱚ ᱱᱟᱦᱟᱜ᱾ ᱦᱮᱸ, ᱦᱮᱸ, ᱦᱮᱸ᱾ ᱟᱨ ᱪᱩᱲᱤ ᱠᱚᱫᱚ ᱵᱷᱮᱜᱟᱨ ᱵᱷᱮᱜᱟᱨ ᱯᱨᱟᱭᱤᱥ ᱛᱟᱵᱚᱱ ᱛᱟᱦᱮᱱᱟ᱾ ᱟᱨ ᱱᱚᱜᱼᱚ ᱱᱚᱣᱟ ᱡᱷᱩᱢᱠᱟᱹ ᱵᱟᱞᱟ ᱫᱚ? ᱡᱷᱩᱢᱠᱟᱹ ᱵᱟᱞᱟ ᱦᱤᱡᱩᱜ ᱠᱟᱱᱟ ᱱᱟᱦᱟᱜ ᱛᱟᱵᱚᱱ᱾ ᱵᱟᱯᱟ᱾ 240 ᱴᱟᱠᱟ ᱢᱮᱱᱟᱜᱼᱟ ᱚᱱᱟ ᱠᱚᱫᱚ᱾ ᱟᱪᱪᱷᱟ, ᱟᱪᱪᱷᱟ᱾ ᱡᱟᱦᱟᱸ ᱞᱮᱠᱟ ᱱᱚᱣᱟ ᱠᱟᱱᱟ᱾ ᱱᱚᱣᱟ ᱠᱚᱫᱚ ᱱᱚᱝᱠᱟ ᱥᱟᱰᱮᱭᱟ᱾ ᱚ ᱦᱚᱸ, ᱢᱟᱱᱮ ᱥᱟᱰᱮᱭᱟ ᱱᱟᱥᱮᱱᱟᱜ ᱦᱤᱞᱟᱹᱣ ᱨᱮᱜᱮ᱾ ᱮᱱᱮᱡ ᱠᱚ ᱡᱚᱠᱷᱟᱜ ᱱᱚᱣᱟ ᱠᱚᱫᱚ ᱵᱷᱟᱹᱜᱤ᱾ ᱵᱷᱟᱹᱜᱤ ᱟᱸᱡᱚᱢᱚᱜᱼᱟ᱾ ᱦᱳᱭ, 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 ᱦᱳᱭ᱾ ᱴᱟᱭᱤᱢ, ᱴᱷᱤᱠ, ᱴᱷᱤᱠ᱾ ᱟᱨ ᱢᱩᱫᱟᱹᱢ ᱠᱚ, ᱢᱩᱫᱟᱹᱢ ᱠᱚ᱾ ᱢᱩᱫᱟᱹᱢ ᱚᱱᱟ ᱡᱷᱚᱛᱚ ᱥᱮᱴ ᱢᱮᱱᱟᱜ ᱠᱟᱜᱼᱟ? ᱦᱚᱸ, ᱡᱷᱚᱛᱚ ᱥᱮᱴ᱾ ᱯᱟᱸᱡᱚᱱ ᱠᱚᱦᱚᱸ ᱢᱮᱱᱟᱜ ᱠᱟᱜᱼᱟ? ᱯᱟᱸᱡᱚᱱ ᱫᱚ ᱵᱟᱹᱱᱩᱜ ᱟᱹᱱᱤᱡ ᱱᱟᱦᱟᱜ᱾ ᱚ᱾ ᱱᱚᱜᱼᱚᱭ ᱰᱟᱸᱰᱟ ᱡᱷᱤᱸᱡᱽᱨᱤ ᱠᱚ ᱢᱮᱱᱟᱜᱼᱟ, ᱰᱟᱸᱰᱟ ᱡᱷᱤᱸᱡᱽᱨᱤ᱾ ᱯᱟᱜᱽᱨᱟ, ᱦᱮᱸ᱾ ᱵᱟᱯᱟ᱾ ᱱᱚᱜᱼᱚᱭ ᱧᱮᱞ ᱛᱟᱵᱚᱱ ᱯᱮ, ᱛᱤᱱ ᱵᱷᱟᱜᱤ ᱵᱷᱟᱜᱤ ᱯᱩᱨᱟᱹ ᱡᱤᱱᱤᱥ ᱠᱚ ᱫᱚᱦᱚ ᱠᱟᱜᱼᱟ ᱠᱚ᱾ ᱟᱨ ᱟᱹᱞᱤᱧ ᱢᱟ ᱟᱹᱰᱤ ᱡᱳᱨ ᱞᱤᱧ ᱠᱩᱥᱤᱭᱟᱜᱼᱟ᱾ ᱟᱨ ᱚᱠᱚᱭ ᱠᱚᱯᱮ ᱠᱩᱥᱤᱭᱟᱜ ᱠᱟᱱᱟ ᱱᱚᱣᱟ ᱠᱚ ᱦᱟᱛᱟᱣ, ᱱᱚᱰᱮ ᱦᱤᱡᱩᱜ ᱛᱟᱵᱚᱱ ᱯᱮ᱾ ᱢᱚᱴᱟᱢᱩᱴᱤ ᱱᱚᱰᱮ ᱡᱩᱫᱤ ᱤᱱᱠᱟᱹ ᱢᱤᱫᱴᱮᱱ ᱡᱚᱸᱫᱽᱨᱟ ᱡᱚᱸᱫᱽᱨᱟ ᱥᱟᱹᱲᱤ ᱵᱟᱸᱫᱮ ᱠᱟᱛᱮᱫ ᱯᱮ ᱦᱤᱡᱩᱜ ᱨᱮᱦᱚᱸ, ᱱᱚᱰᱮᱱᱟᱜ ᱡᱩᱫᱤ ᱯᱮ ᱦᱟᱛᱟᱣᱟ, ᱤᱱᱟᱹ ᱯᱚᱨᱮ ᱫᱚ ᱵᱚᱸᱜᱟ ᱠᱩᱲᱤ ᱞᱮᱠᱟ ᱯᱮ ᱧᱮᱞᱚᱜᱼᱟ᱾ ᱱᱚᱜᱼᱚᱭ ᱧᱮᱞ ᱢᱮ, ᱢᱩᱫᱟᱹᱢ᱾ ᱱᱚᱰᱮ ᱡᱟᱦᱟᱸ ᱛᱤᱱᱟᱹᱜ ᱥᱟᱢᱟᱱ ᱢᱮᱱᱟᱜ ᱠᱟᱜᱼᱟ ᱥᱮ, ᱱᱚᱣᱟ ᱠᱚ ᱦᱚᱨᱚᱜ ᱯᱚᱨᱮ ᱯᱩᱨᱟᱹ ᱥᱤᱱᱟᱹᱢ ᱵᱚᱸᱜᱟ ᱠᱩᱲᱤ ᱞᱮᱠᱟᱢ ᱧᱮᱞᱚᱜᱼᱟ᱾ ᱯᱩᱨᱟᱹ᱾ ᱵᱟᱯᱟ᱾ ᱱᱚᱣᱟ ᱫᱚ ᱦᱟᱸᱜ ᱪᱮᱫ ᱠᱟᱱᱟ? ᱟᱨ ᱱᱚᱣᱟ ᱫᱚ ᱦᱟᱸᱜ ᱰᱟᱸᱰᱟ ᱨᱮᱠᱚ ᱞᱟᱜᱟᱣᱟ, ᱡᱟᱦᱟᱸ ᱰᱟᱸᱰᱟ ᱡᱷᱩᱢᱠᱤ ᱵᱚᱱ ᱞᱟᱹᱭᱮᱫᱼᱟ ᱱᱟᱦᱟᱜ᱾ ᱵᱟᱯᱟ᱾ ᱢᱟᱥᱮ, ᱢᱟᱥᱮ᱾ ᱚᱠᱟ ᱞᱮᱠᱟ ᱦᱤᱡᱩᱜ ᱠᱟᱱᱟ ᱱᱚᱣᱟ ᱫᱟᱢ ᱫᱚ? ᱱᱚᱣᱟ ᱫᱚ ᱦᱟᱸᱜ ᱛᱟᱵᱚ ᱦᱤᱡᱩᱜ ᱠᱟᱱᱟ 300 ᱴᱟᱠᱟ ᱯᱟᱠᱟᱯᱟᱠᱤ᱾ ᱟᱪᱪᱷᱟ, ᱟᱪᱪᱷᱟ᱾ ᱟᱫᱚ ᱯᱩᱨᱟᱹ ᱛᱚᱞ ᱱᱚᱣᱟ᱾ ᱵᱟᱝ ᱧᱩᱨᱩᱜᱼᱟ? ᱵᱟᱝ ᱧᱩᱨᱩᱜᱼᱟ᱾ ᱯᱤᱱ ᱢᱮᱱᱟᱜᱼᱟ ᱥᱮ? ᱱᱚᱜᱼᱚᱭ ᱜᱚ, ᱟᱢ ᱫᱚ ᱮᱱᱮᱡ ᱟᱠᱷᱲᱟᱢ ᱪᱟᱞᱟᱜ ᱠᱟᱱ ᱦᱚᱲ ᱫᱚ ᱟᱢ ᱜᱮᱠᱚ ᱠᱚᱭᱚᱜ ᱠᱟᱢᱟ, ᱟᱢ ᱫᱚ ᱮᱱᱮᱡ ᱟᱠᱚ ᱥᱮ ᱵᱟᱝᱟ? ᱱᱩᱱᱟᱹᱜ ᱰᱷᱮᱨᱮᱢ ᱦᱚᱨᱚᱜ ᱠᱟᱜ ᱠᱷᱟᱱ ᱫᱚ ᱵᱟᱠᱚ ᱠᱚᱭᱚᱜ ᱢᱮᱭᱟ? ᱟᱨ ᱞᱟᱭᱤᱴ ᱢᱟ ᱠᱷᱟᱹᱞᱤ ᱟᱢ ᱴᱷᱮᱡ ᱜᱮ ᱡᱷᱟᱠ ᱡᱷᱟᱠ ᱧᱮᱞᱚᱜ᱾ ᱟᱹᱰᱤ ᱠᱷᱟᱛᱨᱟ ᱧᱮᱞᱚᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱥᱟᱹᱨᱤ ᱠᱟᱛᱷᱟ, ᱴᱤᱠᱚᱴ ᱟᱛᱮᱫ ᱤᱧ ᱧᱮᱞ ᱦᱚᱪᱚ ᱠᱚᱣᱟ ᱦᱟᱸᱜ ᱦᱟᱯᱮ᱾ ᱦᱮᱸ? ᱱᱚᱝᱠᱟᱢ ᱥᱟᱡᱟᱣ ᱱᱚᱝᱠᱟ ᱥᱟᱡᱟᱣ ᱠᱟᱛᱮ ᱤᱧ ᱤᱫᱤ ᱢᱮᱭᱟ᱾ ᱦᱮᱸ᱾ ᱚᱠᱚᱭ ᱠᱚ ᱠᱚᱭᱚᱜᱟ, ᱯᱩᱭᱥᱟᱹᱧ ᱠᱚᱭ ᱠᱚᱣᱟ, ᱫᱮ 10 ᱴᱟᱠᱟ᱾ ᱵᱨᱮᱥᱞᱮᱴ ᱠᱚ ᱧᱟᱢᱚᱜ ᱠᱟᱱᱟ᱾ ᱦᱟᱱᱮ, ᱦᱟᱱᱮ ᱜᱤᱫᱽᱨᱟᱹ᱾ ᱚ, ᱜᱤᱫᱽᱨᱟᱹ ᱠᱚᱣᱟᱜ ᱵᱨᱮᱥᱞᱮᱴ᱾ ᱦᱮᱸ, ᱵᱨᱮᱥᱞᱮᱴ᱾ ᱟᱪᱪᱷᱟ, ᱟᱪᱪᱷᱟ᱾ ᱱᱚᱜᱼᱚ ᱱᱟ ᱦᱚᱸ ᱢᱩᱫᱟᱹᱢ ᱜᱮ᱾ ᱦᱮᱸ, ᱱᱚᱣᱟ ᱦᱚᱸ ᱢᱩᱫᱟᱹᱢ ᱜᱮ᱾ ᱠᱤᱫᱤᱧ ᱠᱟᱴᱠᱚᱢ ᱞᱮᱠᱟᱱ ᱢᱩᱫᱟᱹᱢ, ᱵᱟᱯ ᱨᱮ᱾ ᱰᱤᱡᱟᱭᱤᱱ ᱱᱩᱠᱩ ᱠᱮᱱᱰᱨᱚᱝ ᱞᱮᱠᱟ ᱠᱚ ᱧᱮᱞᱚᱜ ᱠᱟᱱᱟ᱾ ᱟᱹᱰᱤ ᱠᱷᱟᱛᱨᱟ ᱰᱤᱡᱟᱭᱤᱱ᱾ ᱠᱩᱥᱤ ᱠᱟᱣᱟᱜ ᱟᱢ ᱛᱚ? ᱯᱩᱨᱟᱹᱧ ᱠᱩᱥᱤ ᱠᱟᱜᱼᱟ᱾ ᱦᱮᱸ? ᱟᱨ ᱱᱚᱣᱟ ᱠᱚ ᱦᱚᱨᱚᱜ ᱠᱟᱛᱮᱫ ᱟᱞᱚᱢ ᱚᱰᱚᱠ ᱵᱟᱲᱟᱜᱼᱟ, ᱚᱱᱟ ᱥᱚᱲᱚᱠ ᱫᱷᱟᱨᱮ ᱠᱚᱨᱮ ᱟᱞᱚᱢ ᱛᱟᱲᱟᱢ ᱵᱟᱲᱟᱭᱟ᱾ ᱵᱟᱠᱷᱟᱱ ᱠᱚ ᱜᱚᱦᱚᱲ ᱨᱟᱪᱟᱜ ᱯᱩᱨᱟᱹ ᱠᱩᱢᱵᱽᱲᱩ ᱠᱚ ᱜᱚᱦᱚᱲ ᱛᱚᱯᱟᱜ ᱤᱫᱤᱭ ᱛᱟᱢᱟ ᱛᱤ ᱠᱚ᱾ ᱱᱚᱣᱟ ᱠᱚ ᱧᱮᱞᱟ, ᱵᱟᱯᱟ ᱪᱮᱫ ᱠᱚᱭ ᱦᱚᱨᱚᱜ ᱠᱮᱜᱼᱟᱭ ᱱᱩᱭ ᱫᱚ᱾ ᱟᱹᱰᱤ ᱢᱚᱡᱽ, ᱟᱹᱰᱤ ᱵᱮᱥ᱾ ᱢᱟᱥᱮ ᱟᱢ ᱢᱟᱢ ᱤᱫᱤ ᱠᱮᱫ, ᱟᱨ ᱚᱠᱚᱭ ᱠᱚ ᱢᱟᱥᱮ, ᱚᱠᱚᱭ ᱠᱚᱢ ᱢᱮᱛᱟ ᱠᱚᱣᱟ ᱪᱮᱫ? ᱚᱠᱚᱭ ᱠᱚ ᱵᱟᱝ? ᱦᱳᱭ᱾ ᱥᱟᱱᱟᱢ ᱦᱚᱲ ᱜᱤᱧ ᱢᱮᱛᱟ ᱠᱚᱣᱟ, ᱦᱮᱸ᱾ ᱡᱟᱦᱟᱸ ᱡᱟᱦᱟᱸ ᱠᱚᱨᱮ ᱢᱮᱱᱟᱜ ᱯᱮᱭᱟ, ᱚᱱᱞᱟᱭᱤᱱ ᱛᱮᱦᱚᱸ ᱠᱚ ᱮᱢᱚᱜ ᱠᱟᱱᱟ᱾ ᱚᱱᱞᱟᱭᱤᱱ ᱛᱮᱦᱚᱸ ᱮᱢᱚᱜ ᱠᱟᱱᱟ᱾ ᱚᱱᱟᱛᱮ ᱚᱱᱞᱟᱭᱤᱱ ᱛᱮᱦᱚᱸ ᱚᱯᱷᱞᱟᱭᱤᱱ ᱛᱮᱦᱚᱸ᱾ ᱵᱟᱹᱦᱩ ᱠᱩᱲᱤ, ᱰᱟᱺᱜᱩᱣᱟᱹ ᱠᱩᱲᱤ, ᱡᱷᱚᱛᱚ ᱵᱟᱠᱷᱨᱟ ᱜᱮ᱾ ᱡᱷᱚᱛᱚ ᱵᱟᱠᱷᱨᱟ ᱜᱮ᱾ ᱟᱭᱳ ᱦᱚᱲ ᱠᱚ ᱵᱟᱠᱷᱨᱟ ᱦᱚᱸ ᱥᱩᱵᱤᱫᱷᱟ ᱜᱮᱭᱟ᱾ ᱦᱮᱸ᱾ ᱡᱚᱛᱚᱣᱟᱜ ᱥᱩᱵᱤᱫᱷᱟ ᱢᱮᱱᱟᱜ ᱟᱠᱟᱫ, ᱱᱚᱰᱮ ᱦᱤᱡᱩᱜ ᱛᱟᱵᱚᱱ ᱯᱮ ᱟᱨ ᱦᱟᱛᱟᱣ ᱤᱫᱤ᱾ ᱜᱚᱲᱚᱢ ᱵᱩᱰᱷᱤ ᱠᱚ ᱵᱩᱰᱷᱤ ᱡᱚᱱᱚᱢ ᱨᱮ ᱱᱚᱣᱟ ᱠᱚ ᱦᱚᱨᱚᱜ ᱡᱚᱝᱟᱜ ᱯᱮ᱾ ᱱᱚᱜᱼᱚᱭ ᱱᱚᱣᱟ ᱠᱚ᱾ ᱟᱹᱰᱤ ᱡᱳᱨ ᱠᱚ ᱠᱩᱥᱤᱜᱼᱟ᱾ ᱢᱤᱫ ᱫᱷᱟᱣ ᱜᱟᱱ ᱱᱚᱝᱠᱟ ᱡᱩᱫᱤ ᱯᱮ ᱥᱟᱡᱟᱜᱼᱟ, ᱵᱟᱯᱟ᱾ ᱥᱟᱡᱟᱣ ᱟᱛᱮ ᱢᱤᱫᱴᱟᱝ ᱦᱟᱲᱟᱢ ᱴᱷᱮᱱ ᱥᱟᱵᱚᱜ ᱜᱚᱲᱚᱢ ᱦᱟᱲᱟᱢ ᱴᱷᱮᱱ ᱡᱩᱫᱤᱢ ᱥᱟᱵᱚᱜᱼᱟ᱾ ᱢᱟᱱᱮ ᱠᱚᱭᱚᱜ ᱨᱮᱜᱮ ᱠᱚ ᱛᱟᱦᱮᱸ ᱜᱚᱫᱚᱜᱼᱟ᱾ ᱠᱚᱭᱚᱜ ᱨᱮᱜᱮᱢ ᱛᱟᱦᱮᱸ ᱩᱛᱟᱹᱨᱚᱜᱼᱟ᱾ ᱡᱤᱵᱚᱱ ᱨᱮᱢ ᱞᱟᱹᱭᱟ, ᱵᱟᱯᱟ, ᱪᱮᱫ ᱤᱧ ᱥᱟᱡᱟᱣ᱾ ᱚ, ᱟᱹᱨᱥᱤ ᱨᱮ? ᱟᱹᱨᱥᱤ ᱨᱮᱦᱚᱸᱢ ᱧᱮᱞᱚᱜ ᱠᱟᱱᱟ? ᱵᱟᱯᱟ, ᱚᱱᱠᱟ? ᱚᱦᱚ᱾ ᱟᱪᱪᱷᱟ ᱜᱚᱢᱠᱮ, ᱢᱟ ᱛᱚᱵᱮ᱾ ᱟᱨᱦᱚᱸ ᱛᱚᱵᱮ ᱦᱟᱸᱜ ᱞᱤᱧ ᱦᱤᱡᱩᱜ ᱜᱮᱭᱟ, ᱥᱚᱢᱚᱭ ᱠᱚ ᱧᱮᱞ ᱞᱮᱠᱷᱟᱱ᱾